ᱛᱚ ᱭᱟᱨ ᱜᱟᱛᱮ ᱠᱚ, ᱯᱩᱭᱞᱩ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱞᱟᱹᱭᱟᱫ ᱯᱮ ᱛᱟᱦᱮᱱᱟ ᱥᱮᱛᱟᱜ ᱵᱮᱞᱟ ᱨᱮᱱᱟᱜ ᱵᱷᱤᱰᱤᱭᱳ ᱨᱮ, ᱡᱮ ᱵᱚᱞᱮ ᱥᱟᱞᱤᱱᱤ ᱴᱩᱰᱩ ᱧᱩᱛᱩᱢᱟᱱ ᱢᱤᱫᱴᱮᱡ ᱠᱩᱲᱤᱭᱟᱜ ᱠᱟᱛᱷᱟᱧ ᱞᱟᱹᱭᱟᱫ ᱯᱮ ᱛᱟᱦᱮᱱᱟ, ᱟᱨ ᱢᱤᱫᱴᱮᱡ ᱠᱩᱲᱤᱭᱟᱜ ᱧᱩᱛᱩᱢ ᱫᱚ ᱱᱟᱦᱟᱜ ᱠᱟᱱᱟ ᱨᱟᱡᱽᱵᱤᱞᱤ ᱢᱩᱨᱢᱩ᱾ ᱦᱮᱸ ᱜᱟᱛᱮ ᱠᱚ, ᱱᱟᱦᱟᱜ ᱱᱚᱝᱠᱟᱧ ᱞᱟᱹᱭᱟᱫ ᱯᱮ ᱛᱟᱦᱮᱱᱟ ᱡᱮ ᱱᱩᱠᱤᱱ ᱫᱚ ᱱᱟᱦᱟᱜ ᱥᱟᱞᱤᱱᱤ ᱴᱩᱰᱩ ᱫᱚ ᱱᱩᱭ ᱨᱟᱡᱽᱵᱤᱞᱤ ᱢᱩᱨᱢᱩ ᱫᱚ ᱡᱚᱵᱚᱨᱡᱚᱥᱛᱤ ᱵᱟᱯᱞᱟᱭᱮ ᱢᱮᱱᱮᱫ ᱠᱟᱱᱟ, ᱱᱚᱝᱠᱟᱧ ᱞᱟᱹᱭᱟᱫ ᱯᱮ ᱛᱟᱦᱮᱱᱟ, ᱦᱮᱸ ᱥᱮ ᱵᱟᱝ? ᱛᱚ ᱱᱚᱣᱟ ᱵᱷᱤᱰᱤᱭᱳ ᱡᱟᱦᱟᱸᱧ ᱩᱫᱩᱜ ᱟᱯᱮᱭᱟ ᱜᱟᱛᱮ ᱠᱚ, ᱱᱚᱣᱟ ᱵᱷᱤᱰᱤᱭᱳ ᱨᱮ ᱥᱚᱢᱯᱩᱨᱱᱚ ᱰᱤᱴᱮᱞᱥ ᱵᱷᱟᱵᱮ ᱢᱚᱡᱽ ᱛᱮᱯᱮ ᱵᱟᱲᱟᱭ ᱫᱟᱲᱮᱭᱟᱜᱼᱟ ᱡᱮ ᱢᱟᱢᱞᱟ ᱪᱮᱫ ᱠᱟᱱᱟ᱾ ᱞᱟᱭᱤᱵᱷ ᱱᱚᱝᱠᱟ ᱵᱷᱤᱰᱤᱭᱳ ᱨᱮ ᱜᱟᱞᱢᱟᱨᱟᱣ ᱠᱟᱱᱟ ᱠᱤᱱ ᱵᱟᱱᱟ ᱦᱚᱲ ᱜᱮ᱾ ᱛᱚ ᱚᱱᱟᱛᱤᱧ ᱢᱮᱱᱫᱟ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱞᱟᱹᱭ ᱟᱠᱟᱫ ᱵᱚᱱᱟ ᱟᱨ ᱪᱮᱫ ᱤᱧ ᱩᱫᱩᱜ ᱟᱠᱟᱫ ᱵᱚᱱᱟ᱾ ᱱᱟᱦᱟᱜ ᱩᱱᱠᱤᱱᱟᱜ ᱤᱱᱴᱟᱨᱵᱷᱤᱭᱩ ᱦᱟᱛᱟᱣ ᱞᱟᱹᱜᱤᱫ ᱛᱮ ᱟᱵᱚᱨᱮᱱ ᱵᱟᱹᱵᱩ ᱴᱩᱰᱩ ᱢᱤᱫᱴᱮᱡ ᱵᱚᱭᱦᱟ ᱠᱟᱱᱟᱭ, ᱭᱩᱴᱩᱵᱟᱨ ᱵᱚᱭᱦᱟ ᱠᱟᱱ ᱜᱮᱭᱟᱭ, ᱟᱨ ᱩᱱᱤ ᱥᱟᱶᱛᱮ ᱟᱨᱦᱚᱸ ᱢᱤᱫᱴᱮᱱ ᱵᱚᱭᱦᱟᱭ ᱛᱟᱦᱮᱸ ᱠᱟᱱᱟ᱾ ᱱᱟᱦᱟᱜ ᱵᱟᱱᱟ ᱦᱚᱲ ᱛᱮ ᱪᱟᱞᱟᱣ ᱠᱟᱛᱮ, ᱩᱱᱠᱤᱱᱟᱜ ᱚᱲᱟᱜ ᱨᱮ ᱪᱟᱞᱟᱣ ᱠᱟᱛᱮ ᱱᱟᱦᱟᱜ ᱤᱱᱴᱟᱨᱵᱷᱤᱭᱩ ᱠᱤᱱ ᱦᱟᱛ ᱞᱮᱜᱼᱟ᱾ ᱮᱵᱟᱨ ᱦᱟᱛ ᱛᱟᱭᱚᱢ ᱱᱟᱦᱟᱜ ᱪᱮᱫ ᱠᱚ ᱱᱟᱦᱟᱜ ᱠᱩᱠᱞᱤ ᱨᱮᱱᱟᱜ ᱛᱮᱞᱟ ᱠᱤᱱ ᱮᱢ ᱠᱟᱜᱼᱟ, ᱚᱱᱟ ᱠᱩᱠᱞᱤ ᱨᱮᱱᱟᱜ ᱵᱚᱭᱟᱱ ᱪᱮᱫ ᱠᱤᱱ ᱮᱢ ᱠᱟᱜᱼᱟ, ᱚᱱᱟ ᱱᱚᱣᱟ ᱵᱷᱤᱰᱤᱭᱳ ᱧᱮᱞ ᱧᱟᱢᱟ ᱟᱨ ᱥᱮᱵᱚᱱ ᱟᱸᱡᱚᱢ ᱧᱟᱢᱟ᱾ ᱦᱮᱸ ᱜᱟᱛᱮ ᱠᱚ, ᱥᱚᱢᱯᱩᱨᱱᱚ ᱰᱤᱴᱮᱞᱥ ᱵᱷᱟᱵᱮ ᱜᱚᱸᱰᱟ ᱠᱷᱚᱡ ᱟᱜᱟᱞ ᱫᱷᱟᱹᱨᱤᱡ, ᱟᱜᱟᱞ ᱠᱷᱚᱡ ᱜᱚᱸᱰᱟ ᱫᱷᱟᱹᱨᱤᱡ ᱢᱚᱡᱽ ᱛᱮ ᱥᱟᱵ ᱯᱚᱡᱟᱠ ᱠᱟᱛᱮ ᱛᱟᱦᱮᱱᱚᱜ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱢᱟᱢᱞᱟ ᱪᱮᱫ ᱠᱟᱱᱟ ᱵᱟᱝ ᱠᱟᱱᱟ᱾ ᱪᱚᱞᱚ ᱛᱟᱦᱚᱞᱮ ᱚᱱᱟ ᱵᱷᱤᱰᱤᱭᱳ ᱵᱚᱱ ᱧᱮᱞ ᱠᱟᱜ᱾ ᱛᱚ ᱢᱟᱲᱟᱝ ᱨᱮ ᱡᱚᱦᱟᱨ᱾ ᱡᱚᱦᱟᱨ ᱜᱮ᱾ ᱛᱚ ᱟᱢᱟᱜ ᱧᱩᱛᱩᱢ ᱪᱮᱫ ᱠᱟᱱᱟ, ᱟᱹᱛᱩ ᱚᱠᱟᱨᱮ, ᱛᱷᱟᱱᱟ ᱚᱠᱟᱨᱮ, ᱢᱤᱫ ᱵᱟᱨ ᱚᱱᱟ ᱰᱤᱴᱮᱞ ᱞᱟᱹᱭ ᱛᱟᱢ ᱥᱮ᱾ ᱟᱞᱮ ᱟᱹᱛᱩ ᱫᱚ ᱠᱟᱲᱤᱭᱟᱰᱤ ᱟᱨ ᱛᱷᱟᱱᱟ ᱫᱚ ᱞᱤᱴᱤᱯᱟᱲᱟ ᱯᱨᱚᱠᱷᱚᱸᱰ ᱨᱮ᱾ ᱦᱮᱸ᱾ ᱚᱠᱟ ᱟᱢᱟᱜ ᱱᱚᱰᱮ ᱵᱷᱤᱰᱤᱭᱳ ᱵᱷᱟᱭᱨᱟᱞ ᱟᱠᱟᱱ ᱢᱤᱫᱴᱮᱡ ᱟᱹᱰᱤ ᱠᱟᱡᱟᱠ, ᱛᱚ ᱚᱱᱟ ᱵᱷᱤᱰᱤᱭᱳ ᱨᱮ ᱚᱱᱠᱟ ᱪᱟᱨᱪᱟᱣ ᱠᱟᱱᱟ ᱵᱚᱞᱮ ᱠᱩᱲᱤ ᱠᱩᱲᱤ ᱵᱮᱱ ᱵᱟᱯᱞᱟᱜ ᱠᱟᱱᱟ ᱥᱮ ᱠᱩᱲᱤ ᱠᱩᱲᱤ ᱵᱮᱱ ᱫᱩᱞᱟᱹᱲᱚᱜ ᱠᱟᱱᱟ, ᱚᱱᱠᱟ ᱢᱤᱫ ᱵᱟᱨ ᱠᱟᱛᱷᱟ ᱡᱟᱱᱟᱢ ᱠᱟᱱᱟ᱾ ᱛᱚ ᱮᱛᱚᱦᱚᱵ ᱨᱮ ᱪᱮᱫ ᱠᱟᱱᱟ ᱜᱷᱚᱴᱱᱟ ᱥᱮ ᱱᱚᱣᱟ ᱠᱟᱛᱷᱟ ᱥᱟᱹᱦᱤ ᱜᱮᱭᱟ ᱥᱮ ᱵᱟᱝ ᱥᱟᱹᱦᱤᱭᱟ, ᱚᱱᱟ ᱯᱩᱨᱟᱹ ᱰᱤᱴᱮᱞ ᱱᱚᱣᱟ ᱵᱷᱤᱰᱤᱭᱳ ᱨᱮ ᱦᱟᱸᱜ ᱞᱟᱹᱭ ᱢᱮ ᱦᱟᱸᱜ᱾ ᱛᱚ ᱢᱟᱲᱟᱝ ᱨᱮ ᱟᱢ ᱞᱟᱹᱭ ᱢᱮ ᱵᱚᱞᱮ ᱚᱱᱟ ᱪᱮᱫ ᱞᱮᱠᱟᱛᱮ ᱮᱦᱚᱵ ᱮᱱᱟ, ᱵᱚᱞᱮ ᱟᱵᱮᱱ ᱪᱮᱫ ᱞᱮᱠᱟᱛᱮ ᱵᱮᱱ ᱧᱟᱯᱟᱢ ᱮᱱᱟ ᱟᱨ ᱪᱮᱫ ᱠᱟᱱᱟ ᱱᱚᱸᱰᱮᱱᱟᱜ ᱜᱷᱚᱴᱱᱟ, ᱯᱩᱨᱟᱹ ᱞᱟᱹᱭ ᱢᱮᱥᱮ᱾ ᱧᱟᱯᱟᱢ ᱢᱟᱧ ᱞᱟᱹᱭ ᱠᱟᱜ ᱜᱮ᱾ ᱦᱮᱸ᱾ ᱚᱱᱟ ᱵᱷᱤᱰᱤᱭᱳ ᱨᱮ᱾ ᱦᱮᱸ᱾ ᱟᱫᱚᱢᱟᱜ ᱨᱮ᱾ ᱦᱮᱸ᱾ ᱢᱮᱱᱠᱷᱟᱡ ᱵᱚᱞᱮ ᱤᱧᱟᱹᱜ ᱠᱟᱛᱷᱟ ᱫᱚ ᱱᱤᱭᱟᱹ ᱠᱟᱱᱟ, ᱤᱧ ᱫᱚ ᱪᱮᱫᱟᱜ ᱟᱹᱣᱲᱤᱭᱟᱜ ᱛᱮ ᱯᱷᱟᱥᱟᱣ ᱵᱟᱲᱟᱭ ᱫᱤᱧᱟ ᱦᱟᱱᱠᱟ ᱱᱤᱝᱠᱟ᱾ ᱤᱧ ᱫᱚ ᱚᱱᱟ ᱠᱚᱫᱚ ᱵᱟᱫ ᱦᱚᱨᱤᱧ ᱢᱮᱱᱮᱫ ᱛᱟᱦᱮᱱᱟ ᱵᱚᱞᱮ ᱱᱤᱝᱠᱟ ᱦᱟᱱᱠᱟ, ᱩᱱᱤ ᱠᱩᱲᱤ ᱜᱮ ᱚᱱᱠᱟ ᱫᱚᱭ ᱢᱮᱱᱮᱫ ᱠᱟᱱᱟ᱾ ᱦᱮᱸ᱾ ᱥᱮ ᱨᱚᱲ ᱠᱟᱜᱼᱟ ᱱᱤᱝᱠᱟ ᱦᱟᱱᱠᱟ ᱟᱭᱢᱟ ᱠᱟᱛᱷᱟ᱾ ᱦᱮᱸ᱾ ᱟᱨ ᱡᱚᱛᱚ ᱦᱚᱲ ᱠᱚ ᱵᱟᱲᱟᱭᱟ, ᱤᱧ ᱴᱷᱮᱡ ᱦᱚᱸᱭ ᱨᱚᱲᱮᱫ ᱠᱟᱱ ᱛᱟᱦᱮᱱᱟ ᱥᱮ ᱮᱴᱟᱜ ᱦᱚᱲ ᱴᱷᱮᱡ ᱦᱚᱸᱭ ᱨᱚᱲᱮᱫ ᱛᱟᱦᱮᱱᱟ᱾ ᱟᱫᱚ ᱤᱧ ᱫᱚ ᱵᱟᱹᱧ ᱥᱮᱱᱟᱜ ᱠᱟᱱ ᱛᱟᱦᱮᱱᱟ᱾ ᱤᱧ ᱫᱚᱧ ᱵᱟᱲᱟᱭᱮᱫ ᱛᱟᱦᱮᱸ ᱠᱚᱲᱟ ᱟᱨ ᱠᱩᱲᱤ ᱠᱚ ᱫᱩᱞᱟᱹᱲᱟ, ᱵᱟᱫ ᱦᱚᱨᱤᱧ ᱵᱟᱲᱟᱭᱟ ᱠᱩᱲᱤ ᱠᱩᱲᱤ ᱫᱩᱞᱟᱹᱲ ᱫᱚ᱾ ᱚ, ᱛᱚ ᱟᱢᱟᱜ ᱢᱮᱱ ᱡᱚᱝ ᱫᱚ ᱛᱟᱦᱮᱸ ᱠᱟᱱᱟ ᱵᱚᱞᱮ ᱚᱱᱟ ᱫᱩᱞᱟᱹᱲᱚᱜ ᱨᱮᱱᱟᱜ ᱚᱠᱟ ᱠᱟᱛᱷᱟ ᱛᱟᱦᱮᱸ ᱠᱟᱱ, ᱚᱱᱟ ᱫᱚ ᱩᱱᱤ ᱜᱮ ᱮᱦᱚᱵ ᱞᱮᱫᱟ? ᱩᱱᱤ ᱜᱮᱭ ᱨᱚᱲᱮᱫ ᱛᱟᱦᱮᱱᱟ, ᱤᱧ ᱫᱚ ᱱᱤᱭᱟᱹ ᱠᱟᱛᱷᱟ ᱫᱚ ᱵᱟᱹᱧ ᱢᱮᱱᱮᱫ ᱠᱟᱱᱟ᱾ ᱦᱮᱸ᱾ ᱟᱨ ᱤᱧ ᱫᱚ ᱪᱮᱫᱟᱜ ᱤᱧ ᱢᱮᱱᱟ? ᱢᱤᱫᱴᱮᱱ ᱠᱩᱲᱤ ᱜᱤᱫᱽᱨᱟᱹ ᱠᱟᱹᱱᱟᱹᱧ, ᱟᱨ ᱢᱤᱫᱴᱮᱱ ᱠᱩᱲᱤ ᱜᱤᱫᱽᱨᱟᱹ ᱦᱚᱛᱮ ᱵᱟ ᱤᱧ ᱜᱮ ᱚᱱᱠᱟ ᱡᱚᱠᱷᱚᱱᱤᱧ ᱢᱮᱱ ᱠᱷᱟᱡ, ᱟᱛᱳ ᱴᱚᱞᱟ ᱨᱮᱱ ᱦᱚᱲ ᱫᱚ ᱪᱮᱫ ᱠᱚ ᱢᱮᱛᱟᱣᱟᱹᱧᱟ? ᱦᱮᱸ, ᱟᱨ ᱟᱞᱮ ᱠᱚᱲᱟ ᱫᱚ ᱪᱮᱫ ᱞᱮ ᱪᱤᱠᱟᱹᱭᱟ? ᱦᱮᱸ, ᱵᱚᱞᱮ ᱠᱩᱲᱤ ᱠᱩᱲᱤ ᱜᱮᱯᱮ ᱫᱩᱞᱟᱹᱲᱚᱜ ᱠᱷᱟᱡ, ᱛᱟᱦᱚᱞᱮ ᱠᱚᱲᱟ ᱞᱮ ᱪᱮᱫ ᱞᱮ ᱪᱤᱠᱟᱹᱭᱟ, ᱥᱮ ᱵᱟᱝ? ᱦᱮᱸ, ᱚᱱᱟ ᱦᱚᱸ ᱢᱤᱫᱴᱮᱱ ᱠᱟᱛᱷᱟ ᱠᱟᱱᱟ᱾ ᱦᱮᱸ, ᱚᱱᱠᱟ ᱠᱷᱟᱡ ᱠᱚᱲᱟ ᱦᱚᱲ ᱦᱚᱸ ᱪᱮᱫᱟᱜ ᱵᱟᱹᱦᱩ ᱫᱚᱠᱚ ᱟᱹᱜᱩᱭᱮᱫ ᱠᱚᱣᱟ? ᱠᱚᱲᱟ ᱠᱚᱲᱟ ᱜᱮᱠᱚ ᱫᱚᱦᱚ ᱠᱚᱣᱟ, ᱥᱮ ᱠᱩᱲᱤ ᱦᱚᱲ ᱦᱚᱸ ᱪᱮᱫᱟᱜ ᱵᱚᱞᱮ ᱵᱚᱱ ᱵᱟᱯᱞᱟᱜ ᱠᱟᱱᱟ? ᱦᱮᱸ᱾ ᱠᱩᱲᱤ ᱠᱩᱲᱤ ᱜᱮ ᱵᱟᱠᱚ ᱛᱟᱦᱮᱸ ᱠᱚᱜᱼᱟ? ᱦᱮᱸ᱾ ᱟᱫᱚ ᱮᱱᱛᱮᱫ ᱥᱚᱢᱟᱡᱽ ᱨᱮᱭᱟᱜ ᱠᱟᱹᱢᱤ ᱛᱷᱚᱨ ᱵᱟᱝ ᱠᱟᱱᱟ ᱚᱱᱠᱟ ᱫᱚ᱾ ᱟᱪᱪᱷᱟ, ᱛᱤᱱᱟᱹᱜ ᱦᱟᱹᱵᱤᱡ ᱥᱟᱹᱨᱤ ᱜᱮᱭᱟ ᱵᱚᱞᱮ ᱩᱱᱤ ᱟᱯᱮ ᱚᱲᱟᱜ ᱨᱮᱦᱚᱸᱭ ᱛᱟᱦᱮᱱ ᱠᱟᱱ ᱛᱟᱦᱮᱱᱟ, ᱥᱮ ᱩᱱᱠᱩ ᱚᱲᱟᱜ ᱦᱚᱸ ᱟᱢᱮᱢ ᱪᱟᱞᱟᱜ ᱠᱟᱱ ᱛᱟᱦᱮᱱᱟ, ᱠᱩᱪ ᱚᱱᱠᱟ ᱦᱚᱸ ᱠᱟᱛᱷᱟᱧ ᱵᱟᱲᱟᱭᱟ? ᱦᱮᱸ, ᱩᱱᱤ ᱠᱩᱲᱤ ᱫᱚᱭ ᱥᱟᱹᱨᱤ ᱜᱮ ᱦᱮᱡ ᱫᱚ ᱦᱤᱡᱩᱜ ᱠᱟᱱ ᱛᱟᱦᱮᱱ ᱜᱮᱭᱟ ᱱᱚᱰᱮ ᱠᱟᱡᱟᱠ᱾ ᱦᱮᱸ᱾ ᱵᱚᱞᱮ ᱱᱤᱭᱟᱹ ᱠᱟᱛᱷᱟ ᱫᱚ ᱟᱞᱮ ᱚᱲᱟᱜ ᱨᱮᱱ ᱦᱚᱸᱠᱚ ᱞᱟᱹᱭ ᱫᱟᱲᱮᱭᱟᱜ ᱜᱮᱭᱟ, ᱵᱚᱞᱮ ᱠᱟᱡᱟᱠ ᱯᱮ ᱦᱤᱡᱩᱜ ᱪᱟᱞᱟᱜ ᱠᱟᱱ ᱛᱟᱦᱮᱱᱟ᱾ ᱦᱮᱸ᱾ ᱟᱫᱚ ᱟᱞᱮ ᱛᱷᱚᱨ ᱵᱟᱞᱮ ᱵᱟᱲᱟᱭ ᱠᱟᱱ ᱛᱟᱦᱮᱱᱟ ᱵᱚᱞᱮ ᱱᱤᱝᱠᱟ ᱦᱟᱱᱠᱟ ᱦᱟᱸᱜ ᱤᱧᱮ ᱯᱷᱟᱥᱟᱣᱤᱧᱟ ᱞᱟᱵᱷ ᱢᱮᱨᱮᱡᱽ ᱨᱮ ᱥᱮ ᱪᱮᱫ ᱠᱚ ᱦᱟᱱᱟ ᱱᱤᱭᱟᱹ᱾ ᱦᱮᱸ᱾ ᱤᱧ ᱛᱷᱚᱨ ᱚᱱᱟ ᱫᱚ ᱵᱟᱹᱧ ᱵᱟᱲᱟᱭ ᱠᱟᱱ ᱛᱟᱦᱮᱱᱟ, ᱢᱮᱱᱠᱷᱟᱱ ᱯᱷᱳᱴᱳ ᱠᱚᱦᱚᱸ ᱚᱱᱟ ᱚᱠᱟ ᱠᱚ ᱵᱷᱟᱭᱨᱟᱞ ᱯᱷᱳᱴᱳ ᱯᱮ ᱧᱮᱞᱮᱫ ᱠᱟᱱ, ᱦᱮᱸ᱾ ᱚᱱᱟ ᱫᱚ ᱥᱟᱹᱨᱤᱱᱟᱜ ᱯᱷᱳᱴᱳ ᱠᱟᱱ ᱜᱮᱭᱟ ᱮᱱᱛᱮᱫ, ᱪᱮᱫᱟᱜ ᱯᱷᱳᱴᱳ ᱦᱚᱪᱚ ᱠᱟᱹᱫᱟᱹᱧ᱾ ᱟᱨ ᱤᱧ ᱵᱟᱹᱧ ᱵᱟᱲᱟᱭ ᱠᱟᱱ ᱛᱟᱦᱮᱱᱟ ᱮᱱᱛᱮᱫ, ᱱᱮᱛᱟᱨ ᱠᱟᱛᱮ ᱢᱟ ᱠᱩᱲᱤ ᱦᱚᱲ ᱦᱚᱸ ᱚᱱᱮ ᱚᱱᱠᱟ ᱠᱚ ᱯᱷᱳᱴᱳᱜ ᱠᱟᱱ ᱜᱮᱭᱟ, ᱟᱫᱚ ᱤᱧ ᱛᱷᱚᱨ ᱵᱟᱹᱧ ᱵᱟᱲᱟᱭ ᱠᱟᱱ ᱛᱟᱦᱮᱱᱟ ᱱᱩᱭ ᱫᱚ ᱦᱟᱸᱜ ᱱᱤᱝᱠᱟ ᱵᱚᱞᱮ ᱛᱟᱭᱚᱢ ᱛᱮ ᱵᱟᱫᱱᱟᱢᱤᱧᱟ᱾ ᱤᱱᱟᱹᱜᱤᱧ ᱨᱚᱲᱟ ᱤᱧ ᱫᱚ᱾ ᱦᱳᱭ, ᱟᱫᱚ ᱚᱱᱮ ᱢᱟᱱ ᱞᱤᱭᱟ ᱚᱱᱟ ᱢᱤᱫᱴᱮᱡ ᱯᱷᱳᱴᱳ ᱠᱚ ᱵᱷᱟᱭᱨᱟᱞ ᱵᱟᱲᱟ ᱟᱠᱟᱫ ᱛᱟᱵᱮᱱᱟ ᱠᱚ, ᱵᱚᱞᱮ ᱚᱱᱮ ᱵᱮᱱ ᱪᱚᱜ ᱡᱚᱱᱟᱜ ᱠᱟᱱᱟ ᱵᱟᱝᱢᱟ, ᱟᱫᱚ ᱚᱱᱟ ᱯᱷᱳᱴᱳ ᱫᱚ ᱩᱱᱤ ᱜᱮ ᱵᱷᱟᱭᱨᱟᱞ ᱠᱟᱫᱟ ᱥᱮ ᱟᱢᱮᱢ ᱵᱷᱟᱭᱨᱟᱞ ᱠᱟᱫᱟ ᱚᱱᱟ ᱫᱚ, ᱟᱢ ᱥᱮ ᱩᱱᱤ? ᱚᱱᱟ ᱯᱷᱳᱴᱳ ᱫᱚ ᱦᱮᱸ᱾ ᱵᱚᱞᱮ ᱪᱮᱫ ᱠᱚ ᱢᱮᱱᱟ, ᱡᱚᱵ ᱛᱷᱟᱱᱟ ᱦᱟᱹᱵᱤᱡ ᱠᱟᱛᱷᱟ ᱪᱟᱞᱟᱣᱮᱱ ᱠᱷᱟᱡ ᱫᱚ ᱟᱭᱢᱟ ᱦᱚᱲ ᱠᱚ ᱵᱟᱲᱟᱭ ᱠᱮᱫᱟ, ᱚᱱᱠᱟ ᱞᱟᱹᱭ ᱞᱟᱹᱭ ᱨᱮ ᱦᱚᱲ ᱠᱚ ᱞᱟᱹᱭᱟᱫ ᱠᱚᱣᱟ ᱟᱭᱢᱟ ᱦᱚᱲ᱾ ᱛᱟᱭᱚᱢ ᱛᱮ ᱡᱟᱦᱟᱸᱭ ᱜᱮ ᱮᱱᱛᱮᱫ ᱞᱟᱹᱭᱟᱭ ᱠᱷᱟᱡ ᱫᱚ ᱩᱱᱤ ᱦᱚᱸ ᱛᱷᱚᱨ ᱟᱢᱮ ᱠᱩᱞᱤ ᱢᱮ ᱜᱮᱭᱟ ᱥᱟᱹᱨᱤ ᱥᱮ ᱪᱮᱫ ᱠᱟᱱᱟ ᱥᱮ ᱱᱟᱥᱮ᱾ ᱛᱟᱭᱚᱢ ᱛᱮ ᱟᱫᱚᱢ ᱦᱚᱲ ᱫᱚ ᱵᱮᱜᱚᱨ ᱞᱟᱹᱭ ᱛᱮᱜᱮ ᱠᱚ ᱟᱲᱟᱜ ᱠᱟᱫᱟ ᱵᱷᱤᱰᱤᱭᱳ, ᱟᱨ ᱟᱫᱚᱢ ᱦᱚᱲ ᱫᱚ ᱠᱚᱱᱴᱮᱠᱴ ᱠᱟᱛᱮ ᱜᱮ᱾ ᱦᱳᱭ, ᱟᱪᱪᱷᱟ, ᱚᱱᱟ ᱛᱷᱟᱱᱟ ᱦᱟᱹᱵᱤᱡ ᱚᱠᱟ ᱠᱟᱛᱷᱟ ᱪᱟᱞᱟᱣ ᱞᱮᱱᱟ, ᱚᱱᱟ ᱛᱷᱟᱱᱟ ᱦᱟᱹᱵᱤᱡ ᱫᱚ ᱪᱤᱠᱟᱛᱮ ᱪᱟᱞᱟᱣ ᱮᱱᱟ? ᱟᱯᱮ ᱯᱮ ᱠᱮᱥ ᱞᱮᱫᱟ ᱥᱮ ᱩᱱᱠᱩ ᱨᱮᱱ ᱠᱚ ᱠᱮᱥ ᱞᱮᱫᱟ? ᱚᱱᱟ ᱠᱟᱛᱷᱟ ᱫᱚ ᱩᱱᱠᱩ ᱨᱮᱱ ᱠᱚ ᱠᱮᱥ ᱞᱮᱫᱟ, ᱟᱞᱮ ᱫᱚ ᱵᱟᱝ᱾ ᱟᱞᱮ ᱫᱚ ᱟᱛᱳ ᱨᱮᱞᱮ ᱫᱚᱦᱚ ᱞᱮᱫᱟ, ᱟᱫᱚ ᱵᱟᱠᱚ ᱦᱮᱡ ᱞᱮᱱᱟ ᱛᱮ ᱟᱛᱳ ᱨᱮᱫᱚ᱾ ᱚ, ᱟᱫᱚ ᱟᱯᱮ ᱫᱚ ᱟᱛᱳ ᱨᱮ ᱜᱟᱞᱢᱟᱨᱟᱣ ᱯᱮ ᱫᱚᱦᱚ ᱞᱮᱫᱟ, ᱵᱟᱝ? ᱦᱮᱸ, ᱟᱫᱚ ᱵᱟᱠᱚ ᱦᱮᱡ ᱞᱮᱱᱟ᱾ ᱟᱪᱪᱷᱟ, ᱟᱵᱮᱱ ᱵᱮᱱ ᱫᱩᱞᱟᱹᱲᱚᱜ ᱠᱟᱱ ᱛᱟᱦᱮᱱᱟ ᱥᱮ ᱫᱩᱞᱟᱹᱲᱚᱜ ᱨᱮᱱᱟᱜ ᱚᱱᱠᱟ ᱪᱟᱨᱪᱟ ᱪᱟᱞᱟᱜ ᱠᱟᱱ, ᱛᱤᱱᱟᱹᱜ ᱦᱟᱹᱵᱤᱡ ᱥᱟᱹᱨᱤ ᱚᱱᱟ ᱫᱚ ᱵᱟᱹᱧ ᱨᱚᱲ ᱫᱟᱲᱮᱭᱟᱜ ᱠᱟᱱᱟ ᱦᱟᱸᱜ, ᱚᱱᱟ ᱫᱩᱞᱟᱹᱲᱚᱜ ᱨᱮᱱᱟᱜ ᱚᱠᱟ ᱪᱟᱨᱪᱟ ᱪᱟᱞᱟᱜ ᱠᱟᱱ, ᱚᱱᱟ ᱨᱮᱫᱚ ᱟᱢ ᱠᱚᱲᱟᱢ ᱵᱮᱱᱟᱜ ᱠᱟᱱ ᱛᱟᱦᱮᱱᱟ ᱥᱮ ᱩᱱᱤ ᱠᱩᱲᱤ, ᱵᱚᱞᱮ ᱚᱠᱚᱭᱴᱟᱜ ᱵᱮᱱ ᱠᱚᱲᱟᱜ ᱠᱟᱱ ᱛᱟᱦᱮᱱᱟ? ᱩᱱᱤ ᱠᱩᱲᱤ ᱜᱮᱭ ᱢᱮᱱᱮᱫ ᱠᱟᱱ ᱛᱟᱦᱮᱱᱟ ᱱᱤᱭᱟᱹ ᱫᱚ, ᱵᱚᱞᱮ ᱟᱢ ᱠᱚᱲᱟ ᱛᱟᱦᱮᱱ ᱢᱮ, ᱤᱧ ᱫᱚᱦᱚᱧ ᱢᱮ, ᱦᱟᱱᱟ ᱱᱤᱭᱟᱹ ᱟᱭᱢᱟ ᱨᱚᱠᱚᱢ ᱠᱟᱛᱷᱟᱭ ᱢᱮᱱ ᱦᱚᱪᱚᱭᱮᱫ ᱛᱟᱦᱮᱱᱟ᱾ ᱟᱫᱚ ᱟᱵᱮᱱ ᱵᱮᱱ ᱜᱟᱛᱮᱜ ᱠᱟᱱ ᱛᱟᱦᱮᱱᱟ ᱞᱟᱦᱟ ᱫᱚ ᱯᱟᱥᱮ, ᱦᱟᱝ? ᱞᱟᱦᱟ ᱫᱚ ᱜᱟᱛᱮ ᱠᱩᱲᱤ ᱢᱮᱱ ᱛᱮᱜᱮ ᱵᱮᱱ ᱜᱟᱛᱮᱜ ᱠᱟᱱ ᱛᱟᱦᱮᱱᱟ? ᱤᱧ ᱫᱚ ᱫᱤᱫᱤ ᱢᱮᱱᱛᱮᱧ ᱢᱟᱱᱟᱣ ᱠᱟᱫᱮ ᱛᱟᱦᱮᱱᱟ᱾ ᱟᱫᱚ ᱚᱠᱚᱭ ᱵᱟᱲᱟᱭ ᱠᱟᱱ ᱛᱟᱦᱮᱱᱟ ᱵᱚᱞᱮ ᱱᱩᱭ ᱦᱟᱸᱜ ᱠᱩᱲᱤ ᱠᱩᱲᱤ ᱞᱟᱵᱷ ᱢᱮᱨᱮᱡᱽ ᱮ ᱩᱴᱷᱟᱹᱣᱟ ᱢᱮᱱᱛᱮ ᱫᱚ, ᱚᱱᱟ ᱛᱷᱚᱨ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱱᱟ ᱤᱧ ᱫᱚ᱾ ᱚ, ᱟᱫᱚ ᱵᱚᱞᱮ ᱟᱵᱮᱱᱟᱜ ᱚᱠᱟ ᱜᱟᱛᱮ ᱛᱟᱦᱮᱸ ᱠᱟᱱ, ᱚᱱᱟ ᱜᱟᱛᱮ ᱨᱮᱫᱚ ᱵᱚᱞᱮ ᱟᱢ ᱜᱮᱢ ᱠᱚᱲᱟᱜ ᱠᱟᱱ ᱛᱟᱦᱮᱱᱟ, ᱵᱚᱞᱮ ᱩᱱᱤ ᱚᱱᱠᱟᱭ ᱢᱮᱱ ᱛᱟᱦᱮᱱᱟ, "ᱟᱢ ᱫᱚ ᱠᱚᱲᱟᱜ ᱢᱮ ᱟᱨ ᱟᱢ ᱜᱮ ᱫᱚᱦᱚᱭᱤᱧ ᱢᱮ", ᱚᱱᱟ ᱠᱟᱛᱷᱟ ᱩᱱᱤ ᱢᱮᱛᱟᱢ ᱠᱟᱱ ᱛᱟᱦᱮᱱᱟ? ᱤᱧ ᱫᱚ ᱵᱟᱹᱧ ᱢᱮᱱᱮᱫ ᱛᱟᱦᱮᱱᱟ ᱚᱱᱟ ᱫᱚ ᱵᱚᱞᱮ ᱤᱧ ᱫᱚᱦᱚᱭᱟ ᱢᱮᱱᱛᱮ, ᱚᱱᱟ ᱠᱟᱛᱷᱟ ᱟᱡ ᱜᱮ ᱨᱚᱲᱮᱫ ᱛᱟᱦᱮᱱᱟ᱾ ᱟᱨ ᱩᱱ ᱦᱤᱞᱳᱜ ᱦᱚᱸ ᱪᱟᱞᱟᱣ ᱜᱮ ᱵᱟᱭ ᱪᱟᱞᱟᱜ ᱠᱟᱱ ᱛᱟᱦᱮᱱᱟ, ᱡᱚᱵᱚᱨᱡᱚᱥᱛᱤ ᱮᱱᱛᱮᱫ᱾ ᱩᱱ ᱦᱤᱞᱳᱜ ᱢᱚᱛᱞᱚᱵ ᱟᱯᱮ ᱚᱲᱟᱜ ᱨᱮ ᱛᱟᱦᱮᱸ ᱠᱟᱱᱟ, ᱟᱫᱚ ᱩᱱᱠᱩ ᱨᱮᱱ ᱠᱚ ᱤᱫᱤᱭᱮᱫᱮ ᱠᱟᱱ ᱛᱟᱦᱮᱱᱟ ᱥᱮ? ᱤᱫᱤᱭᱮᱫᱮ ᱛᱟᱦᱮᱱᱟᱠᱚ, ᱟᱫᱚ ᱩᱠᱩᱜ ᱠᱟᱱᱟᱭ ᱟᱨ ᱟᱞᱮ ᱫᱚᱞᱮ ᱢᱮᱛᱟᱭ ᱠᱟᱱᱟ, "ᱪᱟᱞᱟᱜ ᱢᱮ᱾" ᱟᱫᱚ ᱟᱠᱚᱨᱮᱱ ᱜᱮ ᱞᱟᱹᱲᱦᱟᱹᱭ ᱠᱚ ᱞᱟᱜᱟᱣᱮᱱ ᱛᱮ ᱥᱟᱹᱨᱤ ᱜᱮ ᱟᱞᱮ ᱨᱮᱱ ᱦᱚᱸ ᱮᱱᱛᱮᱫ ᱠᱚ ᱨᱟᱸᱜᱟᱣᱮᱱ ᱜᱮᱭᱟ ᱮᱱᱛᱮᱫ᱾ ᱦᱮᱡ ᱱᱟᱠᱚ ᱵᱚᱞᱮ ᱟᱠᱚᱨᱮᱱ ᱟᱨ ᱰᱟᱭᱨᱮᱠᱴ ᱞᱟᱹᱲᱦᱟᱹᱭ ᱠᱚ ᱞᱟᱜᱟᱜ ᱠᱟᱱᱟ᱾ ᱟᱫᱚ ᱡᱟᱦᱟᱸᱭ ᱜᱮ ᱮᱱᱛᱮᱫ ᱧᱤᱫᱟᱹᱢ ᱦᱤᱡᱩᱜᱼᱟ, ᱟᱫᱚ ᱧᱤᱫᱟᱹ ᱡᱟᱦᱟᱸᱭ ᱜᱮ ᱵᱟᱭ ᱢᱮᱱᱟ, ᱚᱱᱮ ᱡᱟᱦᱟᱸᱭᱟᱜ ᱚᱲᱟᱜ ᱜᱮ ᱧᱤᱫᱟᱹᱢ ᱦᱤᱡᱩᱜ ᱠᱷᱟᱡ ᱫᱚ ᱮᱱᱛᱮᱫ ᱡᱟᱦᱟᱸᱭ ᱜᱮᱭ ᱢᱮᱱᱟ, "ᱪᱮᱫᱟᱜ ᱤᱱᱟᱹᱜ ᱧᱤᱫᱟᱹ ᱫᱚ ᱯᱷᱳᱱ ᱢᱮᱱᱟᱜᱼᱟ, ᱯᱷᱳᱱ ᱢᱮ", ᱥᱮ ᱵᱚᱞᱮ ᱠᱩᱞᱤ ᱠᱚᱢ ᱥᱮ ᱦᱚᱦᱚᱭ ᱢᱮ᱾ ᱟᱫᱚ ᱰᱟᱭᱨᱮᱠᱴ ᱫᱚ ᱮᱱᱛᱮᱫ ᱠᱚ ᱵᱚᱞᱚᱭᱮᱱᱟ ᱛᱷᱚᱨ᱾ ᱟᱫᱚ ᱡᱟᱦᱟᱸᱭᱟᱜ ᱚᱲᱟᱜ ᱜᱮ, ᱟᱞᱮ ᱢᱟ ᱛᱷᱟᱱ ᱠᱚ ᱢᱮᱱᱟᱜ ᱛᱟᱞᱮᱭᱟ, ᱤᱧ ᱜᱚ ᱛᱟᱹᱠᱤᱱ ᱠᱤᱱ ᱜᱩᱨᱩ ᱠᱟᱱᱟ, ᱟᱨ ᱪᱟᱯᱯᱚᱞ ᱦᱚᱨᱚᱜ ᱠᱟᱛᱮ, ᱡᱩᱛᱟ ᱦᱚᱨᱚᱜ ᱠᱟᱛᱮ ᱫᱚ ᱵᱟᱫ ᱦᱚᱨ ᱟᱞᱮ ᱫᱚ, ᱟᱞᱮ ᱜᱮ ᱢᱟ ᱵᱟᱞᱮ ᱵᱚᱞᱚᱜ ᱠᱟᱱᱟ ᱚᱱᱠᱟ᱾ ᱟᱫᱚ ᱚᱱᱟᱛᱮ ᱠᱚ ᱟᱹᱲᱤᱥᱮᱱ ᱛᱟᱞᱮᱭᱟ ᱟᱞᱮ ᱨᱮᱱ ᱦᱚᱸ, ᱟᱨ ᱮᱱᱛᱮᱫ ᱟᱠᱚ ᱜᱮ ᱢᱟ ᱞᱟᱹᱲᱦᱟᱹᱭ ᱢᱟᱠᱚ ᱮᱦᱚᱵ ᱠᱟᱜᱼᱟ, ᱚᱱᱟᱛᱮ᱾ ᱟᱪᱪᱷᱟ, ᱟᱵᱮᱱ ᱚᱱᱟ ᱜᱟᱛᱮ ᱠᱟᱛᱮ, ᱧᱟᱯᱟᱢ ᱠᱟᱛᱮ ᱛᱤᱱᱟᱹᱜ ᱫᱤᱱ ᱜᱟᱱ ᱢᱤᱫ ᱛᱮᱵᱮᱱ ᱜᱟᱛᱮᱭᱮᱱᱟ? ᱢᱤᱫ, ᱡᱮᱭᱥᱮ ᱟᱯᱮ ᱚᱲᱟᱜ ᱨᱮ ᱛᱟᱦᱮᱱ, ᱩᱱᱠᱩ ᱚᱲᱟᱜ ᱨᱮ ᱛᱟᱦᱮᱱ, ᱥᱮ ᱢᱤᱫ ᱛᱮᱵᱮᱱ ᱜᱟᱞᱢᱟᱨᱟᱜ, ᱛᱤᱱᱟᱹᱜ ᱫᱤᱱ ᱜᱟᱱ ᱵᱮᱱ ᱛᱟᱦᱮᱱᱟ? ᱛᱤᱱᱟᱹᱜ ᱫᱤᱱ ᱞᱟᱦᱟ ᱨᱮᱵᱮᱱ ᱧᱟᱯᱟᱢ ᱞᱮᱱᱟ ᱵᱮᱱ? ᱟᱭᱢᱟ ᱫᱤᱱ ᱜᱮ ᱦᱩᱭᱩᱜ ᱠᱟᱱᱟ ᱦᱩᱭ ᱫᱚ᱾ ᱟᱭᱢᱟ ᱫᱤᱱ ᱠᱷᱚᱡ ᱜᱮ ᱩᱱᱤ ᱠᱩᱲᱤ ᱫᱚᱭ ᱦᱤᱡᱩᱜ ᱪᱟᱞᱟᱜ ᱠᱟᱱᱟ, ᱱᱤᱛ ᱠᱷᱚᱡ ᱫᱚ ᱵᱟᱝ᱾ ᱟᱭᱢᱟ ᱫᱤᱱ ᱠᱷᱚᱡ ᱜᱮ? ᱦᱮᱸ᱾ ᱪᱮᱫ ᱠᱚ ᱢᱮᱱᱟ, ᱱᱚᱣᱟ ᱨᱮ ᱟᱹᱰᱤ ᱠᱟᱡᱟᱠ ᱟᱵᱮᱱ ᱵᱮᱱ ᱪᱟᱨᱪᱟᱭᱮᱱᱟ, ᱛᱚ ᱟᱢ ᱱᱚᱣᱟ ᱨᱮᱫᱚ ᱪᱮᱫ ᱮᱢ ᱢᱮᱱ ᱡᱚᱝ ᱠᱟᱱᱟ? ᱵᱚᱞᱮ ᱱᱚᱣᱟ ᱚᱠᱟ ᱪᱟᱨᱪᱟᱜ ᱠᱟᱱ, ᱵᱚᱞᱮ ᱟᱵᱮᱱ ᱠᱩᱲᱤ ᱠᱩᱲᱤ ᱵᱮᱱ ᱫᱩᱞᱟᱹᱲᱚᱜ ᱠᱟᱱᱟ ᱥᱮ ᱠᱩᱲᱤ ᱠᱩᱲᱤ ᱵᱮᱱ ᱵᱟᱯᱞᱟᱜ ᱠᱟᱱᱟ, ᱚᱱᱠᱟ ᱠᱟᱛᱷᱟ ᱱᱤᱛᱚᱜ ᱪᱟᱨᱪᱟᱜ ᱠᱟᱱᱟ, ᱟᱫᱚ ᱱᱚᱣᱟ ᱫᱚ ᱥᱟᱹᱦᱤ ᱜᱮᱭᱟ? ᱵᱚᱞᱮ ᱠᱩᱲᱤ ᱠᱩᱲᱤ ᱵᱟᱯᱞᱟᱜ ᱜᱟᱱᱚᱜ ᱜᱮᱭᱟ ᱥᱮ ᱥᱟᱡᱟᱜ ᱠᱟᱱᱟ ᱥᱮ ᱵᱟᱝ ᱥᱟᱡᱟᱜ ᱠᱟᱱᱟ? ᱢᱤᱫ ᱵᱟᱨ ᱠᱟᱛᱷᱟ, ᱟᱪᱪᱷᱟ, ᱚᱱᱟᱨᱮ ᱟᱢ ᱪᱮᱫ ᱮᱢ ᱢᱮᱱ ᱡᱚᱝᱟ? ᱤᱧ ᱫᱚ ᱵᱚᱞᱮ ᱱᱤᱭᱟᱹᱧ ᱢᱮᱱᱫᱟ, ᱵᱟᱝ ᱥᱟᱡᱟᱜ ᱠᱟᱱᱟ᱾ ᱚᱠᱟ ᱞᱮᱠᱟ ᱮᱱᱛᱮ ᱥᱚᱢᱟᱡᱽ, ᱥᱟᱱᱛᱟᱲ ᱥᱚᱢᱟᱡᱽ ᱨᱮ ᱚᱱᱠᱟ ᱞᱟᱦᱟ ᱠᱷᱚᱡ ᱠᱚ ᱵᱮᱱᱟᱣ ᱞᱮᱠᱷᱟᱡ ᱢᱟ ᱟᱭᱢᱟ ᱠᱚ ᱵᱟᱯᱞᱟ ᱰᱟᱹᱝ ᱪᱟᱵᱟ ᱠᱚᱜᱼᱟ᱾ ᱠᱩᱲᱤ ᱠᱩᱲᱤ ᱠᱚ ᱵᱟᱯᱞᱟ ᱠᱚᱜᱼᱟ, ᱦᱟᱝ? ᱦᱮᱸ, ᱟᱭᱢᱟ ᱰᱷᱮᱨ ᱥᱮ ᱠᱚᱲᱟ ᱦᱚᱲ ᱟᱯᱮ ᱦᱚᱸ ᱢᱤᱫᱴᱮᱡ ᱯᱮ ᱛᱟᱦᱮᱸ ᱠᱚᱜᱼᱟ ᱟᱭᱢᱟ ᱦᱚᱲ᱾ ᱦᱮᱸ᱾ ᱪᱮᱫᱟᱜ ᱵᱟᱹᱦᱩ ᱫᱚᱢ ᱧᱟᱢᱮᱭᱟ? ᱟᱫᱚ ᱚᱱᱠᱟ ᱫᱚ ᱵᱟᱝ ᱠᱟᱱᱟ ᱮᱱᱛᱮ᱾ ᱵᱚᱞᱮ ᱟᱨ ᱞᱮᱠᱤᱱ ᱢᱤᱫ ᱵᱟᱨ ᱠᱩᱲᱤ ᱫᱚᱠᱚ ᱛᱟᱦᱮᱱᱚᱜ ᱠᱟᱱ ᱜᱮᱭᱟ ᱮᱱᱛᱮ᱾ ᱦᱮᱸ᱾ ᱪᱤᱠᱟᱢ ᱢᱮᱱ ᱠᱮᱭᱟ, ᱚᱱᱟ ᱫᱚ ᱵᱚᱞᱮ ᱦᱚᱲ ᱠᱚ ᱨᱚᱲᱟ, ᱞᱟᱹᱭᱟᱠᱚ ᱵᱚᱞᱮ, ᱟᱫᱚ ᱤᱧ ᱫᱚ ᱢᱮᱱᱠᱷᱟᱡ ᱵᱟᱹᱧ ᱧᱮᱞ ᱠᱟᱜ ᱠᱚᱣᱟ ᱛᱷᱚᱨ ᱚᱠᱚᱭ ᱠᱚᱠᱚ ᱛᱟᱦᱮᱱ ᱠᱟᱱᱟ, ᱵᱟᱠᱚ ᱛᱟᱦᱮᱱ ᱠᱟᱱᱟ᱾ ᱚᱱᱟ ᱫᱚ ᱚᱠᱚᱭ ᱠᱚ ᱚᱱᱠᱟ ᱦᱚᱲ ᱠᱚ ᱛᱟᱦᱮᱱᱟ, ᱩᱱᱠᱩ ᱠᱚ ᱞᱟᱹᱭ ᱫᱟᱲᱮᱭᱟᱜᱼᱟ᱾ ᱪᱮᱫ ᱨᱮ ᱤᱧ ᱫᱚ ᱱᱤᱭᱟᱹ ᱜᱤᱧ ᱢᱮᱱᱟ, ᱠᱚᱲᱟ ᱦᱚᱲ ᱠᱚ ᱟᱹᱰᱤ ᱥᱟᱵᱫᱷᱟᱱ ᱛᱟᱦᱮᱱ ᱯᱮ, ᱟᱨ ᱠᱷᱟᱡ ᱟᱯᱮ ᱦᱚᱸ ᱤᱧ ᱪᱮᱫ ᱞᱮᱠᱟ ᱠᱚ ᱯᱷᱟᱸᱥᱟᱣ ᱠᱤᱫᱤᱧᱟ ᱠᱩᱲᱤ ᱛᱟᱦᱮᱱ ᱛᱩᱞᱩᱡ, ᱟᱨ ᱠᱷᱟᱡ ᱟᱯᱮ ᱦᱚᱸ ᱡᱚᱴᱮᱫ ᱜᱮᱭᱟ ᱯᱮ, ᱵᱟᱯᱮ ᱡᱚᱴᱮᱫ ᱜᱮᱭᱟ, ᱟᱯᱮ ᱦᱚᱸᱭ ᱯᱷᱟᱸᱥᱟᱣ ᱯᱮᱭᱟ᱾ ᱦᱮᱸ᱾ ᱚᱱᱟᱛᱮᱧ ᱢᱮᱱᱟ ᱵᱚᱞᱮ ᱥᱟᱱᱛᱟᱲ ᱥᱚᱢᱟᱡᱽ ᱨᱮᱫᱚ ᱠᱩᱲᱤ ᱠᱩᱲᱤ ᱫᱚ ᱵᱚᱞᱮ ᱵᱟᱠᱚ ᱵᱟᱯᱞᱟᱜ ᱠᱟᱱᱟ᱾ ᱦᱮᱸ᱾ ᱮᱱᱛᱮ ᱠᱚᱲᱟ ᱦᱚᱸ ᱠᱩᱲᱤ ᱠᱚ ᱵᱟᱯᱞᱟᱭᱮᱫ ᱠᱚᱣᱟ ᱟᱨ ᱠᱩᱲᱤ ᱦᱚᱸ ᱮᱱᱛᱮ ᱠᱚᱲᱟ ᱴᱷᱮᱡ ᱠᱚ ᱡᱟᱶᱟᱭᱚᱜ ᱠᱟᱱᱟ᱾ ᱡᱟᱶᱟᱭᱚᱜ ᱠᱟᱱᱟ᱾ ᱚᱱᱟᱜᱤᱧ ᱢᱮᱱᱟ᱾ ᱡᱟᱵ ᱠᱩᱲᱤ ᱴᱷᱮᱡ ᱠᱷᱚᱡ ᱠᱩᱲᱤ ᱜᱮ ᱟᱯᱮ ᱥᱩᱨᱚᱠᱥᱤᱛ ᱨᱮ ᱵᱟᱹᱱᱩᱜ ᱯᱮᱭᱟ, ᱛᱚ ᱟᱞᱮ ᱠᱚᱲᱟ ᱫᱚ ᱛᱤᱱᱟᱹᱜ ᱢᱩᱥᱠᱤᱞ ᱨᱮ ᱦᱮᱱᱟᱜ ᱞᱮᱭᱟ, ᱟᱞᱮ ᱠᱚᱲᱟ ᱜᱮᱞᱮ ᱵᱩᱡᱷᱟᱹᱣᱟ ᱚᱱᱟ ᱫᱚ᱾ ᱟᱡ ᱜᱮᱭ ᱢᱮᱱᱫᱟ, "ᱱᱤᱠᱟ ᱞᱟᱝ ᱯᱷᱳᱴᱳᱜᱼᱟ᱾" ᱤᱧ ᱫᱚ ᱵᱟᱛᱷᱚᱨᱤᱧ ᱢᱮᱱᱮᱫ ᱛᱟᱦᱮᱱᱟ, ᱚᱱᱟ ᱫᱚ ᱱᱤᱠᱟ ᱞᱟᱝ ᱯᱷᱳᱴᱳᱜᱼᱟ᱾ ᱟᱫᱚ ᱟᱠᱚᱨᱮᱱ ᱜᱚᱜᱚ ᱵᱟᱵᱟ ᱫᱚ ᱡᱚᱛᱚ ᱠᱚ ᱵᱟᱲᱟᱭ ᱠᱟᱱ ᱛᱟᱦᱮᱱᱟ᱾ ᱟᱫᱚ ᱵᱟᱲᱟᱭ ᱠᱟᱛᱮ ᱨᱮᱦᱚᱸ ᱟᱪᱪᱷᱟ, ᱟᱢ ᱟᱯᱮ ᱚᱲᱟᱜ ᱨᱮᱢᱟ ᱟᱪᱪᱷᱟ ᱟᱭᱢᱟ ᱫᱤᱱ ᱵᱮᱱ ᱛᱟᱦᱮᱱ ᱠᱟᱱ ᱛᱟᱦᱮᱱᱟ, ᱡᱚᱵ ᱩᱱᱠᱩ ᱚᱲᱟᱜ ᱮᱢ ᱪᱟᱞᱟᱜ ᱠᱟᱱ ᱛᱟᱦᱮᱱᱟ, ᱩᱱᱠᱩ ᱚᱲᱟᱜ ᱨᱮ ᱛᱤᱱᱟᱹᱜ ᱫᱤᱱ ᱵᱮᱱ ᱛᱟᱦᱮᱱ ᱠᱟᱱ ᱛᱟᱦᱮᱱᱟ? ᱚᱸᱰᱮ ᱦᱚᱸ ᱟᱭᱢᱟ ᱫᱤᱱ ᱜᱮᱞᱤᱧ ᱛᱟᱦᱮᱱᱚᱜ ᱠᱟᱱ ᱛᱟᱦᱮᱱᱟ᱾ ᱟᱫᱚ ᱚᱠᱚᱭ ᱵᱟᱲᱟᱭ ᱠᱟᱱ ᱛᱟᱦᱮᱱᱟ ᱤᱧ ᱦᱟᱸᱜ ᱵᱚᱞᱮ ᱱᱤᱠᱟ ᱦᱟᱸᱜ ᱩᱱᱠᱩ ᱫᱚ ᱯᱞᱟᱱ ᱠᱚ ᱵᱮᱱᱟᱣ᱾ ᱟᱞᱮ ᱚᱲᱟᱜ ᱦᱤᱡᱩᱜ ᱨᱮᱦᱚᱸ ᱚᱱᱟ ᱨᱟᱪᱟ ᱠᱚᱨᱮ ᱫᱚ ᱵᱟᱭ ᱛᱤᱸᱜᱩ ᱦᱚᱪᱚᱣᱟᱢᱟ᱾ ᱦᱮᱸ᱾ ᱥᱤᱫᱷᱟᱹ ᱵᱷᱤᱛᱨᱤ ᱨᱮᱜᱮ ᱮᱠᱟᱞ ᱟᱫᱮᱨ ᱠᱟᱢᱟ᱾ ᱦᱮᱸ᱾ ᱵᱟᱭ ᱩᱰᱩᱠ ᱦᱚᱪᱚᱣᱟᱢᱟ᱾ ᱟᱨ ᱵᱚᱞᱮ ᱥᱟᱹᱨᱤ ᱜᱮ, ᱱᱤᱭᱟᱹ ᱠᱟᱛᱷᱟ ᱫᱚ ᱥᱟᱹᱨᱤ ᱜᱮᱭᱟ, ᱤᱧ ᱱᱟᱱᱟ ᱦᱚᱸᱭ ᱞᱟᱹᱭ ᱫᱟᱲᱮᱭᱟᱜ ᱜᱮᱭᱟ ᱵᱚᱞᱮ᱾ ᱥᱮ ᱟᱞᱮ ᱚᱲᱟᱜ ᱨᱮᱱ ᱦᱚᱲ ᱦᱚᱸᱠᱚ ᱞᱟᱹᱭ ᱫᱟᱲᱮᱭᱟᱜᱼᱟ ᱵᱚᱞᱮ᱾ ᱮᱱᱛᱮᱫ ᱡᱟᱦᱟᱸᱭ ᱜᱮ ᱮᱴᱟᱜ ᱦᱚᱲ ᱫᱚ ᱪᱮᱫ, ᱟᱪᱪᱷᱟ, ᱟᱢᱟᱜ ᱚᱲᱟᱜ ᱧᱮᱧᱮᱞ ᱛᱚ ᱟᱨ ᱵᱟᱭ ᱦᱤᱡᱩᱜ ᱠᱟᱱᱟ᱾ ᱦᱮᱸ, ᱦᱮᱸ᱾ ᱟᱯᱱᱟᱨ ᱚᱲᱟᱜ ᱨᱮᱱ ᱦᱚᱲ ᱫᱚ ᱮᱱᱛᱮᱫ ᱚᱲᱟᱜ ᱨᱮᱱ ᱜᱮ ᱞᱟᱹᱭ ᱫᱟᱲᱮᱭᱟᱜᱼᱟ ᱛᱷᱚᱨ᱾ ᱟᱫᱚ ᱱᱤᱛᱚᱜ ᱫᱚ ᱛᱚᱵᱮ ᱛᱷᱟᱱᱟ ᱥᱮᱫ ᱠᱷᱚᱱ ᱟᱵᱮᱱ ᱫᱚᱠᱚ ᱱᱤᱛᱚᱜ ᱠᱚ ᱪᱮᱫ ᱞᱮᱠᱟ ᱠᱟᱜ ᱛᱟᱵᱮᱱᱟ? ᱡᱩᱛ ᱠᱟᱜ ᱵᱮᱱᱟ ᱠᱚ ᱟᱨ ᱠᱚ ᱟᱯᱟᱱ ᱟᱹᱯᱤᱱ ᱠᱟᱜ ᱵᱮᱱᱟ? ᱵᱚᱞᱮ ᱟᱞᱮ ᱫᱚ ᱛᱷᱟᱱᱟ ᱥᱮᱫ ᱠᱷᱚᱱ ᱫᱚ ᱪᱮᱫ ᱵᱟᱨᱟᱵᱟᱨᱤ ᱠᱟᱜ ᱞᱮᱭᱟ ᱠᱚ ᱡᱚᱛᱚ ᱦᱚᱲ᱾ ᱩᱱᱤ ᱦᱚᱸ ᱵᱚᱞᱮ ᱤᱧ ᱵᱟᱭ ᱯᱷᱳᱱ ᱫᱟᱲᱮᱭᱟᱹᱧᱟ᱾ ᱥᱮ ᱤᱧ ᱦᱚᱸ ᱩᱱᱤ ᱵᱟᱹᱧ ᱞᱟᱜᱟᱣ ᱫᱟᱲᱮᱭᱟᱭᱟ, ᱥᱮ ᱚᱱᱟ ᱟᱹᱛᱩ ᱛᱟᱞᱟ ᱛᱮᱫᱚᱢ ᱪᱟᱞᱟᱣ ᱫᱟᱲᱮᱭᱟᱜ ᱜᱮᱭᱟ᱾ ᱟᱫᱚ ᱢᱮᱱᱠᱷᱟᱱ ᱤᱧ ᱫᱚ ᱵᱟᱹᱧ ᱪᱟᱞᱟᱜ ᱠᱟᱱᱟ᱾ ᱟᱫᱚ ᱵᱟᱨᱟᱵᱟᱨᱤ ᱠᱟᱜ ᱞᱮᱭᱟ ᱠᱚ ᱡᱚᱛᱚ ᱦᱚᱲ᱾ ᱟᱨ ᱠᱚ ᱢᱩᱪᱟᱹᱫ ᱵᱟᱲᱟ ᱠᱮᱫᱟ, ᱦᱟᱝ? ᱦᱮᱸ, ᱢᱩᱪᱟᱹᱫ ᱵᱟᱲᱟ ᱠᱮᱫᱟ ᱠᱚ ᱵᱳᱨᱰ ᱚᱞ ᱠᱟᱛᱮ ᱵᱚᱞᱮ, ᱡᱮ ᱵᱚᱞᱮ ᱩᱱᱤ ᱦᱚᱸ ᱤᱧ ᱴᱷᱮᱡ ᱵᱟᱭ ᱦᱤᱡᱩᱜᱼᱟ, ᱤᱧ ᱦᱚᱸ ᱩᱱᱤ ᱴᱷᱮᱡ ᱵᱟᱹᱧ ᱪᱟᱞᱟᱜᱼᱟ᱾ ᱟᱫᱚ ᱱᱤᱛᱚᱜ ᱢᱟᱱ ᱞᱮ ᱚᱱᱛᱮ ᱥᱚᱲᱚᱠ ᱥᱮᱫ ᱨᱮ ᱥᱮ ᱢᱮᱞᱟ ᱴᱷᱮᱞᱟ ᱨᱮ ᱧᱟᱢ ᱞᱮᱢ ᱠᱷᱟᱱ ᱟᱨ ᱡᱟᱦᱟᱱᱟᱜ ᱢᱮᱛᱟᱢ ᱠᱷᱟᱱ ᱨᱚᱲᱮᱭᱟ ᱥᱮ ᱵᱟᱝ? ᱵᱟᱹᱧ ᱨᱚᱲᱮᱭᱟ, ᱪᱮᱫᱟᱜ ᱤᱧ ᱨᱚᱲᱮᱭᱟ ᱤᱧ ᱫᱚ? ᱦᱮᱸ᱾ ᱤᱱᱟᱹᱜ ᱫᱚ ᱵᱟᱹᱧ ᱠᱩᱝᱠᱤᱭᱟ ᱵᱚᱞᱮ ᱩᱱᱤᱧ ᱨᱚᱲᱮᱭᱟ ᱢᱮᱞᱟ ᱴᱷᱮᱞᱟ ᱨᱮ᱾ ᱟᱪᱪᱷᱟ, ᱴᱷᱤᱠ ᱜᱮᱭᱟ᱾ ᱠᱩᱪ ᱱᱚᱜᱼᱚ ᱱᱚᱝᱠᱟ ᱛᱟᱦᱮᱸ ᱠᱟᱱᱟ ᱱᱩᱭ ᱥᱟᱞᱚᱱᱤ ᱴᱩᱰᱩᱣᱟᱜ ᱨᱤᱭᱮᱞ ᱜᱷᱟᱴᱱᱟ ᱠᱟᱱ ᱚᱱᱟ᱾ ᱛᱚ ᱥᱟᱨᱦᱟᱣ ᱢᱤᱭᱟᱹᱧ ᱟᱢ ᱤᱧᱟᱹᱜ ᱪᱮᱱᱮᱞ ᱨᱮ ᱟᱢᱟᱜ ᱚᱱᱟ ᱠᱚ ᱢᱮᱱᱟ ᱠᱟᱛᱷᱟ, ᱢᱚᱱᱮ ᱨᱮᱱᱟᱜ ᱠᱟᱛᱷᱟ ᱥᱮ ᱚᱠᱟ ᱟᱢ ᱥᱟᱞᱟᱜ ᱵᱤᱛᱟᱹᱣᱮᱱ ᱚᱱᱟ ᱠᱟᱛᱷᱟᱢ ᱫᱚᱦᱚ ᱠᱮᱫᱟ, ᱚᱱᱟ ᱞᱟᱹᱜᱤᱫ ᱚᱱᱠᱟ ᱢᱮᱱᱛᱮ ᱵᱷᱟᱭᱨᱟᱞ ᱠᱟᱱᱟ᱾ ᱛᱚ ᱥᱟᱹᱨᱤᱭᱟᱜ ᱪᱮᱫ ᱠᱟᱱᱟ ᱚᱱᱟ ᱛᱮᱦᱮᱧ ᱵᱚᱱ ᱵᱟᱲᱟᱭᱟ᱾ ᱟᱨ ᱛᱮᱦᱮᱧ ᱵᱚᱱ ᱦᱮᱡ ᱠᱟᱱᱟ ᱢᱚᱦᱩᱞᱵᱚᱱᱟ᱾ ᱛᱚ ᱢᱟᱲᱟᱝ ᱨᱮ ᱡᱚᱦᱟᱨ, ᱟᱢᱟᱜ ᱧᱩᱛᱩᱢ ᱫᱚ ᱪᱮᱫ ᱠᱟᱱ ᱛᱟᱢᱟ? ᱤᱧᱟᱹᱜ ᱧᱩᱛᱩᱢ ᱫᱚ ᱠᱟᱱᱟ ᱨᱚᱡᱽᱵᱮᱞᱟ ᱢᱩᱨᱢᱩ᱾ ᱡᱮᱞᱟ ᱫᱚ ᱯᱟᱹᱠᱩᱲ᱾ ᱡᱮᱞᱟ ᱫᱚ ᱯᱟᱹᱠᱩᱲ, ᱟᱹᱛᱩ ᱫᱚ ᱦᱟᱝ? ᱢᱚᱦᱩᱞᱵᱚᱱᱟ᱾ ᱢᱚᱦᱩᱞᱵᱚᱱᱟ᱾ ᱥᱟᱞᱚᱱᱤ ᱴᱩᱰᱩ ᱚᱠᱟ ᱵᱷᱤᱰᱤᱭᱳᱭ ᱵᱷᱟᱭᱨᱟᱞ ᱟᱠᱟᱫ, ᱵᱚᱞᱮ ᱟᱵᱮᱱ ᱵᱮᱱ ᱜᱟᱛᱮᱜ ᱠᱟᱱ ᱛᱟᱦᱮᱱᱟ ᱟᱨ ᱟᱵᱮᱱᱟᱜ ᱜᱟᱛᱮᱜ ᱠᱟᱱ ᱛᱟᱦᱮᱱ ᱚᱠᱛᱮ ᱨᱮ ᱵᱚᱞᱮ ᱪᱮᱫ ᱚᱱᱠᱟᱱᱟᱜ ᱜᱷᱟᱴᱱᱟ ᱦᱩᱭᱱᱟ, ᱵᱚᱞᱮ ᱟᱵᱮᱱ ᱱᱤᱛᱚᱜ ᱩᱱᱤ ᱵᱷᱤᱰᱤᱭᱳ ᱚᱱᱠᱟᱱᱟᱜ ᱵᱷᱟᱭᱨᱟᱞ ᱫᱟ, ᱵᱚᱞᱮ ᱟᱹᱞᱤᱧ ᱫᱚ ᱠᱩᱲᱤ ᱠᱚᱲᱟ ᱞᱮᱠᱟᱞᱤᱧ ᱢᱤᱫ ᱴᱷᱮᱡᱚᱜ ᱠᱟᱱ ᱛᱟᱦᱮᱱᱟ, ᱥᱮ ᱵᱚᱞᱮ ᱠᱩᱲᱤ ᱠᱚᱲᱟ ᱪᱮᱫ ᱞᱮᱠᱟ ᱠᱚ ᱫᱩᱞᱟᱹᱲᱚᱜᱼᱟ ᱚᱱᱠᱟᱞᱤᱧ ᱫᱩᱞᱟᱹᱲᱚᱜ ᱠᱟᱱᱟ, ᱩᱱᱤᱭᱟᱜ ᱢᱮᱱ ᱡᱚᱝ ᱚᱱᱠᱟ ᱠᱟᱱᱟ᱾ ᱛᱚ ᱱᱚᱣᱟ ᱨᱮ ᱟᱢᱟᱜ ᱢᱮᱱ ᱡᱚᱝ ᱪᱮᱫ ᱠᱟᱱᱟ ᱵᱚᱞᱮ? ᱜᱟᱛᱮ ᱫᱚᱞᱤᱧ ᱜᱟᱛᱮᱜ ᱠᱟᱱ ᱛᱟᱦᱮᱱᱚᱜ ᱜᱮ, ᱤᱧ ᱫᱚ ᱚᱱᱟ ᱫᱚ ᱵᱟᱹᱧ ᱢᱮᱱ ᱡᱚᱝ ᱠᱟᱱ ᱛᱟᱦᱮᱱᱟ, ᱪᱮᱫᱟᱜ ᱥᱮ ᱩᱱᱤ ᱦᱚᱸᱭ ᱠᱩᱲᱤ ᱠᱟᱱᱟ, ᱤᱧ ᱠᱩᱲᱤ ᱠᱟᱱᱟ᱾ ᱟᱫᱚ ᱚᱱᱟᱛᱮ ᱟᱹᱞᱤᱧ ᱫᱚ ᱠᱩᱲᱤ ᱠᱩᱲᱤ ᱞᱤᱧ ᱜᱟᱛᱮᱱᱟ᱾ ᱠᱩᱲᱤ ᱠᱩᱲᱤ ᱫᱚᱵᱚᱱ ᱧᱮᱞᱮᱫ ᱠᱚᱣᱟ ᱜᱟᱛᱮᱜ ᱠᱟᱱᱟ ᱠᱚ ᱫᱤᱥᱚᱢ ᱨᱮᱦᱚᱸ᱾ ᱛᱚ ᱚᱱᱟ ᱤᱭᱟᱹᱛᱮ ᱤᱧ ᱫᱚ ᱱᱩᱱᱟᱹᱜ ᱦᱟᱹᱵᱤᱡ ᱮ ᱪᱤᱠᱟᱹᱭᱟ ᱢᱮᱱᱛᱮ ᱚᱱᱟ ᱫᱚ ᱵᱟᱹᱧ ᱵᱟᱲᱟᱭ ᱠᱟᱱ ᱛᱟᱦᱮᱱᱟ᱾ ᱪᱮᱫ ᱮ ᱪᱤᱠᱟᱹ ᱠᱮᱫᱟ ᱵᱟᱭ ᱪᱤᱠᱟᱹ ᱠᱮᱫᱟ ᱚᱱᱟ ᱤᱧ ᱛᱚ ᱵᱟᱹᱧ ᱵᱟᱲᱟᱭᱟ᱾ ᱦᱮᱸ᱾ ᱪᱮᱫᱟᱜ ᱥᱮ ᱱᱚᱣᱟ ᱵᱷᱤᱰᱤᱭᱳ ᱫᱚ ᱩᱱᱤ ᱜᱮ ᱟᱯᱞᱳᱰ ᱠᱮᱫᱟ ᱛᱮ ᱚᱱᱟᱭ ᱞᱟᱹᱭ ᱠᱮᱫᱟ, ᱦᱚᱲ ᱠᱚ ᱧᱮᱞ ᱠᱮᱫᱟ᱾ ᱦᱮᱸ, ᱪᱮᱫ ᱚᱱᱠᱟᱢ ᱢᱮᱛᱟᱭ ᱠᱟᱱ ᱛᱟᱦᱮᱱᱟ ᱵᱚᱞᱮ, ᱟᱢ ᱠᱚᱲᱟ ᱵᱮᱱᱟᱜ ᱛᱟᱞᱟᱝ ᱢᱮ, ᱤᱧ ᱫᱚ ᱠᱩᱲᱤ, ᱟᱨ ᱞᱟᱝ ᱵᱟᱯᱞᱟᱜᱼᱟ, ᱥᱮ ᱟᱺᱜᱤᱨ ᱤᱫᱤᱧ ᱢᱮ, ᱚᱱᱟ ᱠᱟᱛᱷᱟ ᱢᱮᱛᱟ ᱫᱮ ᱛᱟᱦᱮᱱᱟ ᱟᱢ? ᱤᱧ ᱫᱚ ᱵᱟᱹᱧ ᱢᱮᱱ ᱠᱟᱣᱫᱮᱭᱟ᱾ ᱚ, ᱵᱟᱢ ᱢᱮᱱ ᱠᱟᱫᱮᱭᱟ? ᱚᱱᱟ ᱠᱟᱛᱷᱟ ᱫᱚ᱾ ᱚ, ᱵᱟᱢ ᱢᱮᱱ ᱠᱟᱫᱮᱭᱟ, ᱵᱟᱝ? ᱵᱟᱝ᱾ ᱟᱪᱪᱷᱟ, ᱚᱱᱟ ᱛᱷᱟᱱᱟ ᱨᱮ ᱠᱮᱥ ᱨᱮᱱᱟᱜ ᱜᱟᱞᱢᱟᱨᱟᱣ ᱚᱱᱠᱟᱧ ᱟᱸᱡᱚᱢ ᱮᱫᱟ ᱩᱱᱤᱭᱟᱜ ᱨᱚᱲ ᱨᱮ, ᱛᱚ ᱚᱱᱟ ᱛᱷᱟᱱᱟ ᱨᱮ ᱠᱮᱥ ᱫᱚ ᱟᱯᱮ ᱯᱮ ᱠᱮᱥ ᱞᱮᱫᱟ ᱥᱮ ᱩᱱᱠᱩ? ᱠᱮᱥ ᱫᱚ ᱟᱞᱮ ᱜᱮᱞᱮ ᱠᱮᱥ ᱞᱮᱫᱟ᱾ ᱵᱚᱞᱮ ᱪᱮᱫ ᱚᱱᱠᱟᱱᱟᱜ ᱫᱤᱠᱠᱟᱛ ᱯᱟᱲᱟᱣᱱᱟ ᱵᱚᱞᱮ ᱚᱱᱟᱛᱮ ᱠᱮᱥ ᱦᱩᱭᱱᱟ ᱵᱚᱞᱮ? ᱫᱟᱜ ᱜᱟᱹᱰᱤ ᱠᱚ ᱫᱚᱦᱚ ᱠᱮᱫ ᱛᱟᱞᱮᱭᱟ, ᱞᱟᱥᱴ ᱨᱮ ᱢᱳᱵᱟᱭᱤᱞ ᱠᱩᱢᱵᱽᱲᱩ ᱠᱚ ᱫᱚᱥ ᱠᱤᱫᱤᱧᱟ᱾ ᱦᱚ, ᱩᱱᱠᱩ ᱚᱲᱟᱜ ᱨᱮᱢ ᱛᱟᱦᱮᱸ ᱠᱟᱱᱟ ᱡᱟᱹᱱᱤᱡ, ᱟᱫᱚ ᱱᱩᱠᱩ ᱟᱯᱮ ᱨᱮᱱ ᱜᱚᱜᱚ ᱛᱟᱠᱚ ᱠᱚ ᱪᱟᱞᱟᱣ ᱞᱮᱱᱟ ᱟᱹᱜᱩ ᱞᱟᱹᱜᱤᱫ? ᱦᱮᱸ, ᱤᱫᱤ ᱠᱤᱫᱤᱧᱟᱭ, ᱫᱷᱟᱢᱠᱟᱣ ᱠᱟᱛᱮ ᱜᱮ ᱤᱫᱤ ᱠᱤᱫᱤᱧᱟ᱾ ᱦᱚ, ᱱᱚᱸᱰᱮ ᱠᱷᱚᱡ ᱫᱷᱟᱢᱠᱟᱣ ᱠᱟᱛᱮ ᱤᱫᱤ ᱠᱮᱫ ᱢᱮᱭᱟ? ᱫᱷᱟᱢᱠᱟᱣ ᱠᱟᱛᱮ ᱤᱫᱤ ᱠᱟᱫᱤᱧᱟ᱾ ᱦᱮᱸ᱾ ᱛᱤᱨᱮ ᱜᱚᱜᱚ ᱛᱟᱠᱚ ᱠᱚ ᱪᱟᱞᱟᱣ ᱮᱱᱟ ᱟᱹᱜᱩ, ᱵᱟᱭ ᱩᱰᱩᱠ ᱦᱚᱪᱚᱣᱟᱹᱧ ᱠᱟᱱᱟ, ᱵᱟᱭ ᱩᱰᱩᱠ ᱦᱚᱪᱚᱣᱟᱹᱧ ᱠᱟᱱ ᱨᱮ ᱪᱮᱫ ᱤᱧ ᱪᱤᱠᱟᱹᱭᱟ ᱤᱧ ᱫᱚ? ᱩᱰᱩᱠ ᱢᱟ ᱵᱟᱭ ᱩᱰᱩᱠ ᱦᱚᱪᱚᱣᱟᱹᱧ ᱠᱟᱱ᱾ ᱛᱤᱨᱮ ᱜᱚᱜᱚ ᱛᱟᱹᱠᱤᱱ ᱫᱚ ᱩᱱᱠᱩᱣᱟᱜ ᱟᱫᱮᱥ ᱛᱮᱜᱮ ᱠᱤᱱ ᱵᱚᱞᱚᱭᱮᱱᱟ ᱚᱱᱟ ᱡᱟᱭᱜᱟ ᱨᱮ᱾ ᱟᱨ ᱚᱱᱮ ᱠᱤᱱ ᱩᱰᱩᱝ ᱠᱤᱫᱤᱧ᱾ ᱩᱰᱩᱝᱤᱧ ᱥᱚᱢᱚᱭ ᱨᱮᱜᱮ ᱩᱱᱤ ᱫᱚᱭ ᱧᱤᱨ ᱵᱚᱞᱚᱭᱮᱱᱟ ᱟᱨ ᱦᱚᱴᱚᱜ ᱜᱮ ᱦᱟᱹᱲᱩᱵ ᱠᱤᱫᱤᱧ᱾ ᱦᱚ, ᱩᱱᱤ ᱟᱢᱮᱢ ᱩᱰᱩᱠᱚᱜ ᱞᱟᱹᱜᱤᱫ ᱦᱟᱸᱜ, ᱩᱱ ᱡᱚᱠᱷᱟᱡ ᱧᱤᱨ ᱵᱚᱞᱚᱭᱮᱱᱟ ᱟᱨ ᱦᱚᱴᱚᱜ ᱦᱟᱹᱲᱩᱵ ᱠᱮᱫ ᱢᱮᱭᱟ? ᱦᱮᱸ, ᱜᱚᱜᱚ ᱟᱨ ᱤᱧ ᱵᱚᱭᱦᱟ ᱠᱚᱲᱟ ᱫᱚᱠᱤᱱ ᱥᱟᱵ ᱟᱠᱟᱫᱤᱧ ᱛᱟᱦᱮᱱᱟ᱾ ᱫᱟ ᱟᱞᱮ ᱫᱚᱞᱮ ᱩᱰᱩᱠᱚᱜ ᱠᱟᱱ ᱛᱟᱦᱮᱱᱟ᱾ ᱦᱮᱸ᱾ ᱟᱨ ᱩᱱᱤ ᱫᱚᱭ ᱧᱤᱨ ᱵᱚᱞᱚᱭᱮᱱᱟ᱾ ᱦᱮᱸ᱾ ᱪᱮᱫ ᱦᱚᱸ ᱵᱟᱭ ᱨᱚᱲ ᱮᱫᱟ᱾ ᱦᱮᱸ᱾ ᱠᱷᱟᱹᱞᱤ ᱦᱚᱴᱚᱜ ᱜᱮ ᱦᱟᱹᱲᱩᱵ ᱠᱤᱫᱤᱧᱟ᱾ ᱚ, ᱟᱨ ᱤᱱᱟᱹ ᱵᱟᱫᱽ ᱨᱮ ᱵᱟᱭ ᱩᱰᱩᱝ ᱦᱚᱪᱚᱣᱟᱹᱧ ᱠᱟᱱ ᱛᱟᱦᱮᱱ ᱛᱮ ᱜᱚᱜᱚ ᱫᱚ, ᱵᱟᱵᱟᱭ ᱵᱚᱞᱚᱭᱮᱱᱟ, ᱦᱚᱦᱚᱣᱟᱫᱮᱭᱟᱭ ᱜᱚᱜᱚ᱾ ᱦᱮᱸ᱾ ᱫᱮᱞᱟ ᱵᱚᱞᱮ ᱦᱤᱡᱩᱜ ᱢᱮ, ᱜᱤᱫᱽᱨᱟᱹ ᱫᱚ ᱵᱟᱹᱧ ᱩᱰᱩᱝ ᱫᱟᱲᱮᱣᱟᱭ ᱠᱟᱱᱟ᱾ ᱦᱮᱸ᱾ ᱪᱮᱫᱟᱜ ᱜᱤᱫᱽᱨᱟᱹ ᱫᱚ ᱱᱚᱸᱰᱮ ᱜᱮ ᱞᱟᱝ ᱜᱚᱡ ᱦᱚᱪᱚᱭᱮᱭᱟ, ᱵᱟᱹᱧ ᱩᱰᱩᱠ ᱫᱟᱲᱮᱣᱟᱭ ᱠᱟᱱᱟ, ᱫᱮᱞᱟ ᱦᱤᱡᱩᱜ ᱢᱮ᱾ ᱚᱱᱟᱛᱮ ᱥᱟᱹᱨᱤᱜᱮ ᱵᱟᱵᱟ ᱫᱚᱭ ᱵᱚᱞᱚᱭᱮᱱᱟ᱾ ᱟᱫᱚ ᱵᱚᱞᱮ ᱚᱱᱠᱟᱭ ᱦᱟᱹᱲᱩᱵ ᱠᱮᱫ ᱢᱮᱭᱟ, ᱵᱚᱞᱮ ᱟᱢ ᱚᱸᱰᱮᱢ ᱵᱷᱤᱸᱫᱟᱹᱲ ᱮᱱᱟ ᱥᱮ ᱪᱮᱫ ᱤᱭᱟᱹᱛᱮ ᱵᱚᱞᱮ ᱵᱟᱭ ᱩᱰᱩᱠ ᱫᱟᱲᱮᱭᱟᱢ ᱠᱟᱱᱟ ᱜᱚᱜᱚ? ᱵᱟᱹᱧ ᱵᱷᱤᱸᱫᱟᱹᱲ ᱞᱮᱱᱟ ᱵᱷᱤᱸᱫᱟᱹᱲ ᱫᱚ, ᱪᱮᱫᱟᱜ ᱜᱚᱜᱚ ᱦᱚᱸᱭ ᱥᱟᱵ ᱟᱠᱟᱫᱤᱧ ᱛᱟᱦᱮᱱᱟ ᱟᱨ ᱤᱧ ᱵᱚᱭᱦᱟ ᱠᱚᱲᱟ ᱦᱚᱸᱭ ᱥᱟᱵ ᱟᱠᱟᱫᱤᱧ ᱛᱟᱦᱮᱱᱟ᱾ ᱚ᱾ ᱟᱫᱚ ᱠᱷᱟᱹᱞᱤ ᱩᱱᱤ ᱫᱚ ᱦᱚᱴᱚᱜ ᱜᱮ ᱦᱟᱹᱲᱩᱵ ᱠᱤᱫᱤᱧᱟ᱾ ᱚ᱾ ᱦᱚᱴᱚᱜ ᱦᱟᱹᱲᱩᱵ ᱠᱤᱫᱤᱧ ᱠᱷᱟᱡ ᱦᱟᱹᱲᱩᱵ ᱠᱚᱭᱚᱜ ᱠᱤᱫᱤᱧᱟ᱾ ᱤᱧ ᱵᱟᱹᱧ ᱨᱚᱲ ᱫᱟᱲᱮᱭᱟᱜ ᱠᱟᱱᱟ᱾ ᱚ᱾ ᱟᱫᱚ ᱚᱸᱰᱮ ᱯᱩᱨᱟᱹ ᱢᱤᱫ ᱜᱷᱟᱹᱲᱤ ᱞᱟᱹᱜᱤᱫ ᱫᱚᱢ ᱛᱮ ᱟᱠᱵᱟᱠᱟᱣ ᱱᱟᱹᱧ, ᱵᱟᱹᱧ ᱨᱚᱲ ᱫᱟᱲᱮᱭᱟᱜ ᱠᱟᱱ ᱛᱟᱦᱮᱱᱟ᱾ ᱵᱟᱢ ᱨᱚᱲ ᱫᱟᱲᱮᱭᱟᱜ ᱠᱟᱱ ᱛᱟᱦᱮᱱᱟ? ᱩᱱᱤ ᱢᱮᱱᱫᱟ ᱵᱚᱞᱮ ᱢᱤᱫ ᱛᱷᱟᱱᱟ ᱨᱮᱦᱚᱸ ᱜᱟᱞᱢᱟᱨᱟᱣ ᱦᱩᱭᱱᱟ, ᱟᱨ ᱚᱱᱟ ᱜᱟᱞᱢᱟᱨᱟᱣ ᱨᱮᱦᱚᱸ ᱵᱟᱝᱢᱟ ᱟᱯᱮ ᱟᱹᱛᱩ ᱨᱮᱱ ᱢᱩᱦᱩᱞ ᱵᱚᱱᱟ ᱨᱮᱱ ᱢᱟᱹᱡᱷᱤ ᱵᱟᱵᱟ ᱚᱠᱚᱭ ᱠᱟᱱ ᱛᱟᱯᱮ, ᱩᱱᱤ ᱢᱮᱛᱟᱭ ᱠᱟᱱᱟ ᱵᱚᱞᱮ ᱟᱢ ᱱᱩᱭ ᱫᱚ ᱫᱚᱦᱚᱭᱮᱢ ᱵᱚᱞᱮ ᱱᱩᱭ ᱠᱩᱲᱤ᱾ ᱟᱫᱚ ᱪᱮᱫ ᱱᱚᱝᱠᱟᱭ ᱨᱚᱲ ᱞᱮᱫᱟ ᱢᱟᱹᱡᱷᱤ ᱵᱟᱵᱟ ᱟᱯᱮ ᱨᱮᱱ? ᱵᱟᱭ ᱨᱚᱲ ᱠᱟᱫᱟ ᱩᱱᱤ ᱫᱚ᱾ ᱢᱟᱹᱡᱷᱤ ᱵᱟᱵᱟᱭ ᱢᱮᱛᱟᱣ ᱫᱮᱭᱟ ᱩᱱᱤ ᱠᱩᱲᱤ ᱵᱚᱞᱮ ᱟᱢ ᱫᱚᱦᱚᱭᱮᱢ ᱱᱩᱭ ᱠᱩᱲᱤ, ᱚᱱᱟ ᱠᱟᱛᱷᱟᱭ ᱨᱚᱲ ᱠᱟᱫᱟ? ᱵᱟᱭ ᱢᱮᱱ ᱠᱟᱫᱟ᱾ ᱚ, ᱛᱚ ᱩᱱᱤᱭᱟᱜ ᱢᱮᱱ ᱡᱚᱝ ᱠᱟᱱᱟ ᱵᱚᱞᱮ ᱟᱢ ᱜᱮ ᱡᱚᱛᱚᱢ ᱢᱮᱛᱟᱭ ᱠᱟᱱᱟ, ᱵᱚᱞᱮ ᱩᱱᱤᱭᱟᱜ ᱜᱟᱹᱞᱛᱤ ᱫᱚ ᱵᱟᱝ ᱠᱟᱱᱟ᱾ ᱟᱫᱚ ᱱᱚᱣᱟ ᱨᱮ ᱟᱢᱟᱜ ᱢᱮᱱ ᱡᱚᱝ ᱪᱮᱫ ᱠᱟᱱᱟ, ᱵᱚᱞᱮ ᱟᱢ ᱜᱮ ᱡᱚᱛᱚᱢ ᱢᱮᱱ ᱠᱟᱫᱮᱭᱟ ᱱᱚᱣᱟ ᱠᱚ ᱠᱟᱹᱢᱤ ᱞᱟᱹᱜᱤᱫ, ᱥᱮ ᱟᱡ ᱜᱮ ᱛᱮᱜᱮ ᱤᱭᱟᱹ ᱠᱟᱫᱟ? ᱱᱚᱣᱟ ᱠᱚᱫᱚ ᱟᱡ ᱛᱮᱜᱮ ᱤᱭᱟᱹ ᱠᱟᱫᱟ, ᱤᱧ ᱫᱚ ᱵᱟᱹᱧ ᱢᱮᱱ ᱠᱟᱣᱫᱮᱭᱟ᱾ ᱟᱨ ᱱᱤᱛᱚᱜ ᱮ ᱢᱮᱱᱫᱟ ᱵᱚᱞᱮ ᱚᱱᱟ ᱯᱷᱳᱴᱳ ᱟᱢᱮᱢ ᱵᱷᱟᱭᱨᱟᱞ ᱠᱮᱫᱟ ᱦᱳᱣᱟᱴᱥᱮᱯ ᱨᱮ, ᱩᱱᱤᱭᱟᱜ ᱢᱮᱱ ᱡᱚᱝ ᱠᱟᱱᱟ ᱵᱚᱞᱮ ᱦᱳᱣᱟᱴᱥᱮᱯ ᱨᱮ ᱟᱹᱞᱤᱧᱟᱜ ᱯᱷᱳᱴᱳᱭ ᱵᱷᱟᱭᱨᱟᱞ ᱠᱮᱫᱟ, ᱦᱟᱹᱲᱩᱵ ᱯᱷᱳᱴᱳ ᱥᱮ ᱢᱟᱱ ᱞᱤᱭᱟ ᱜᱟᱛᱮ ᱠᱩᱲᱤ ᱞᱮᱠᱟ ᱵᱮᱱ ᱥᱟᱵ ᱠᱟᱱ ᱚᱱᱠᱟᱱ ᱯᱷᱳᱴᱳ, ᱛᱚ ᱚᱱᱟ ᱤᱭᱟᱹᱛᱮ ᱤᱧ ᱦᱚᱸ ᱵᱷᱤᱰᱤᱭᱳᱧ ᱵᱮᱱᱟᱣ ᱮᱫᱟ, ᱚᱱᱟ ᱠᱟᱛᱷᱟ ᱩᱱᱤ ᱨᱚᱲ ᱠᱟᱫᱟ᱾ ᱤᱧ ᱫᱚ ᱵᱟᱹᱧ ᱟᱲᱟᱜ ᱠᱟᱜ ᱛᱟᱭᱟ ᱩᱱᱤᱭᱟᱜ ᱯᱷᱳᱴᱳ ᱫᱚ᱾ ᱢᱳᱵᱟᱭᱤᱞ ᱜᱮ ᱵᱟᱹᱱᱩᱜ᱾ ᱟᱢ ᱫᱚ ᱢᱳᱵᱟᱭᱤᱞ ᱜᱮ ᱵᱟᱹᱱᱩᱜ ᱛᱟᱢᱟ? ᱵᱟᱝ, ᱵᱚᱞᱮ ᱵᱟᱠᱚ ᱥᱟᱵ ᱦᱚᱪᱚᱣᱟᱹᱧ ᱠᱟᱱᱟ ᱟᱭᱢᱟ ᱫᱤᱱ ᱠᱷᱚᱱ᱾ ᱛᱤᱨᱮ ᱱᱚᱣᱟ ᱡᱷᱟᱸᱜᱟ ᱢᱟᱸᱜᱟ, ᱤᱱᱟᱹ ᱛᱟᱭᱚᱢ ᱠᱷᱚᱱ ᱜᱮ ᱢᱳᱵᱟᱭᱤᱞ ᱫᱚ ᱤᱧ ᱫᱚ ᱵᱟᱹᱧ ᱥᱟᱵ ᱟᱠᱟᱫᱟ᱾ ᱟᱨ ᱱᱤᱛ ᱦᱟᱹᱵᱤᱡ ᱦᱚᱸ ᱤᱧ ᱴᱷᱮᱡ ᱫᱚ ᱵᱟᱹᱱᱩᱜᱼᱟ᱾ ᱢᱮᱱᱟᱜ, ᱠᱩᱞᱤ ᱠᱚᱢ, ᱜᱚᱜᱚ ᱛᱟᱠᱚ ᱦᱚᱸ ᱢᱮᱱᱟᱜ ᱠᱚᱣᱟ ᱥᱟᱶᱛᱮ᱾ ᱦᱮᱸ᱾ ᱟᱫᱚ ᱢᱟᱱ ᱞᱤᱭᱟ ᱱᱤᱛᱚᱜ ᱡᱟᱦᱟᱸ ᱛᱤᱨᱮ ᱚᱱᱮ ᱦᱮᱡ ᱛᱟᱱᱮᱡ ᱞᱮᱱᱠᱷᱟᱡ ᱥᱮ ᱵᱟᱡᱟᱨ ᱮᱢᱟᱱᱮᱢ ᱪᱟᱞᱟᱣ ᱞᱮᱱᱠᱷᱟᱡ, ᱚᱱᱛᱮ ᱨᱮ ᱧᱟᱢ ᱞᱮᱢ ᱠᱷᱟᱡ, ᱡᱟᱦᱟᱱᱟᱜ ᱢᱮᱛᱟᱢ ᱠᱷᱟᱡ, ᱩᱱᱤ ᱥᱟᱞᱟᱜ ᱮᱢ ᱨᱚᱲ ᱜᱮᱭᱟᱢ, ᱜᱟᱞᱢᱟᱨᱟᱜ ᱜᱮᱭᱟᱢ ᱱᱤᱛᱚᱜ? ᱵᱟᱹᱧ ᱨᱚᱲᱟ᱾ ᱚ, ᱛᱚᱵᱮ ᱱᱚᱣᱟ ᱫᱚ ᱮᱠᱮᱱ ᱟᱹᱣᱲᱤᱭᱟᱜ ᱠᱟᱱᱟ, ᱩᱱᱤ ᱟᱡ ᱤᱧᱮ ᱯᱷᱟᱥᱟᱣ ᱫᱤᱧᱟ ᱩᱞᱴᱟᱹᱣ ᱛᱮ᱾ ᱚ, ᱟᱢᱮ ᱯᱷᱟᱥᱟᱣ ᱢᱮᱭᱟ? ᱵᱟᱝ, ᱱᱩᱭ ᱛᱷᱚᱲᱟᱭ ᱫᱩᱵᱞᱟᱹᱣ ᱠᱟᱱᱟ ᱦᱟᱸᱜ, ᱟᱨ ᱤᱱᱟᱹ ᱵᱟᱫ ᱠᱷᱚᱡ ᱞᱟᱦᱟᱧ ᱨᱩᱣᱟᱹ ᱵᱟᱲᱟ ᱞᱮᱱᱟ, ᱟᱫᱚ ᱨᱟᱱ ᱠᱟᱛᱮ ᱤᱧ ᱢᱚᱡᱽ ᱮᱱᱟ᱾ ᱟᱨ ᱩᱱ ᱥᱚᱢᱚᱭ ᱫᱚ ᱦᱚᱴᱚᱜ ᱦᱟᱹᱲᱩᱵ ᱞᱤᱫᱤᱧ ᱛᱮ ᱵᱟᱹᱧ ᱨᱚᱲ ᱫᱟᱲᱮᱭᱟᱜ ᱠᱟᱱ ᱛᱟᱦᱮᱱᱟ᱾ ᱥᱟᱹᱨᱤᱜᱮ ᱡᱚᱛᱚ ᱦᱚᱲ ᱠᱚ ᱵᱟᱲᱟᱭᱟ ᱛᱤᱱᱟᱹᱜ ᱫᱤᱱ ᱵᱟᱹᱧ ᱨᱚᱲ ᱫᱟᱲᱮᱭᱟᱜ ᱠᱟᱱ ᱛᱟᱦᱮᱱᱟ᱾ ᱟᱫᱚ ᱚᱱᱟ ᱦᱚᱸ ᱡᱮ ᱵᱚᱞᱮ ᱛᱷᱟᱱᱟ ᱨᱮᱫᱚᱭ ᱢᱮᱱᱫᱟ, "ᱱᱩᱭ ᱫᱚ ᱤᱱᱠᱟ ᱜᱮᱭ ᱨᱚᱲᱟ, ᱱᱩᱭᱟᱜ ᱟᱲᱟᱝ ᱜᱮ ᱤᱱᱠᱟᱱ ᱜᱮᱭᱟ, ᱡᱟᱱᱟᱢ ᱠᱷᱚᱡ ᱜᱮ ᱤᱱᱠᱟᱱ ᱜᱮᱭᱟ᱾" ᱟᱫᱚ ᱱᱤᱛᱚᱜ ᱪᱤᱠᱟᱹᱛᱮ ᱥᱟᱯᱷᱟᱭ ᱨᱚᱲ? ᱟᱫᱚ ᱱᱤᱛᱚᱜ ᱫᱚ ᱚᱱᱟᱜᱮ ᱦᱩᱫᱤᱥ ᱨᱮᱭᱟᱜ ᱠᱟᱛᱷᱟ, ᱪᱤᱠᱟᱹᱛᱮ ᱱᱤᱛᱚᱜ ᱫᱚ ᱥᱟᱯᱷᱟᱧ ᱨᱚᱲ ᱮᱫᱟ ᱟᱨ ᱩᱱ ᱡᱚᱠᱷᱚᱡ ᱫᱚ ᱵᱟᱹᱧ ᱨᱚᱲ ᱫᱟᱲᱮᱭᱟᱜ ᱠᱟᱱᱟ᱾ ᱟᱫᱚ ᱩᱱᱠᱩ ᱚᱲᱟᱜ ᱨᱮᱦᱚᱸᱢ ᱛᱟᱦᱮᱱ ᱠᱟᱱ ᱛᱟᱦᱮᱱ ᱜᱮᱭᱟ? ᱛᱟᱦᱮᱸ ᱫᱚᱧ ᱛᱟᱦᱮᱱ ᱠᱟᱱ ᱛᱟᱦᱮᱱᱚᱜ ᱜᱮᱭᱟ, ᱩᱱᱠᱩ ᱚᱲᱟᱜ ᱨᱮᱫᱚ ᱰᱷᱮᱨ ᱫᱤᱱ ᱫᱚ ᱵᱟᱹᱧ ᱛᱟᱦᱮᱱ ᱠᱟᱱ ᱛᱟᱦᱮᱱᱟ, ᱯᱮ ᱫᱤᱱ, ᱠᱷᱩᱵ ᱥᱮ ᱠᱷᱩᱵ ᱯᱩᱱ ᱫᱤᱱ, ᱤᱱᱟᱹᱜ ᱜᱤᱧ ᱛᱟᱦᱮᱱ ᱟᱨ ᱟᱯᱮ ᱚᱲᱟᱜ ᱨᱮ ᱦᱤᱡᱩᱜ ᱠᱟᱱ ᱛᱟᱦᱮᱱᱟ? ᱟᱞᱮ ᱚᱲᱟᱜ ᱨᱮ ᱦᱮᱡ ᱠᱟᱛᱮ ᱫᱚ ᱢᱟᱹᱦᱱᱟᱹ ᱠᱷᱚᱡ ᱦᱚᱸ ᱵᱟᱹᱲᱛᱤ ᱛᱟᱦᱮᱱ ᱠᱟᱱ ᱛᱟᱦᱮᱱᱟ᱾ ᱦᱚ, ᱟᱯᱮ ᱚᱲᱟᱜ ᱨᱮ ᱦᱮᱡ ᱠᱟᱛᱮ ᱢᱟᱹᱦᱱᱟᱹ ᱟᱞᱮ ᱚᱲᱟᱜ ᱨᱮᱜᱮ ᱛᱟᱦᱮᱱ ᱠᱟᱱ ᱛᱟᱦᱮᱱᱟ᱾ ᱟᱨ ᱱᱤᱭᱟᱹ ᱠᱚᱨᱮᱱ ᱦᱚᱲ ᱠᱚ ᱧᱮᱞᱮᱭᱟ ᱛᱤᱱᱟᱹᱜ ᱱᱤᱭᱟᱹ ᱠᱚᱨᱮᱱ ᱦᱚᱲ ᱦᱚᱸᱠᱚ ᱵᱟᱰᱟᱭᱟ᱾ ᱦᱮᱸ᱾ ᱟᱨ ᱤᱧ ᱫᱚ ᱵᱟᱹᱧ ᱯᱷᱳᱱ ᱟᱹᱜᱩᱭᱮᱫᱮ ᱛᱟᱦᱮᱱᱟ, ᱟᱡ ᱛᱮᱜᱮ ᱦᱤᱡᱩᱜ ᱠᱟᱱ ᱛᱟᱦᱮᱱᱟ᱾ ᱯᱷᱳᱱ ᱟᱭ, ᱪᱟᱞᱟᱜ ᱟᱹᱧ᱾ ᱛᱚ ᱟᱹᱛᱩ ᱨᱮᱱ ᱦᱚᱲ ᱦᱚᱸᱠᱚ ᱞᱟᱹᱭᱟ, ᱠᱩᱞᱤ ᱠᱚᱯᱮ ᱢᱤᱫ ᱵᱟᱨ ᱦᱚᱲ᱾ ᱟᱨ ᱪᱮᱫ ᱠᱚ? ᱟᱡ ᱜᱮ ᱨᱚᱲᱮᱫ ᱛᱟᱦᱮᱱᱟ, ᱦᱚᱲ ᱠᱚ ᱵᱟᱯᱞᱟᱜ ᱠᱟᱱᱟ, ᱟᱞᱟᱝ ᱦᱚᱸᱞᱟᱝ ᱵᱟᱯᱞᱟᱜ᱾ ᱤᱧ ᱢᱮᱛᱟ ᱫᱮᱭᱟ, ᱤᱧ ᱫᱚ ᱵᱟᱹᱧ ᱵᱟᱯᱞᱟᱜᱼᱟ ᱟᱨ ᱵᱟᱹᱧ ᱛᱟᱦᱮᱱᱟ ᱟᱢ ᱴᱷᱮᱡ ᱫᱚ᱾ ᱪᱮᱫ ᱞᱟᱹᱜᱤᱫ ᱤᱧ ᱛᱟᱦᱮᱱᱟ? ᱤᱧ ᱢᱟᱧ ᱠᱩᱲᱤ ᱠᱟᱱ᱾ ᱟᱫᱚ ᱱᱚᱣᱟ ᱡᱚᱛᱚ ᱫᱚ ᱩᱱᱤ ᱫᱚ ᱩᱞᱴᱟᱹᱣ ᱛᱮ ᱟᱢ ᱜᱮ ᱫᱚᱥᱮ ᱤᱧ ᱜᱮ ᱫᱚᱥᱮᱧ ᱠᱟᱱᱟ᱾ ᱪᱮᱫᱟᱜ ᱥᱮ ᱩᱱᱤ ᱫᱚ ᱡᱚᱛᱚ ᱛᱮ ᱩᱱᱤ ᱫᱚᱭ ᱵᱟᱲᱟᱭᱟ ᱱᱚᱣᱟ ᱠᱚ ᱦᱟᱱᱟ ᱠᱚ, ᱟᱨ ᱟᱞᱮ ᱫᱚ ᱵᱟᱞᱮ ᱵᱟᱲᱟᱭᱟ᱾ ᱚᱱᱟ ᱦᱚᱸᱭ ᱢᱤᱛᱟᱹᱧ ᱠᱟᱱ ᱛᱟᱦᱮᱱᱟ, ᱵᱷᱤᱰᱤᱭᱳᱭ ᱵᱮᱱᱟᱣ ᱮᱫᱟ, ᱩᱱᱤ ᱫᱚ ᱡᱚᱛᱚᱭ ᱧᱮᱞ ᱟᱠᱟᱫ ᱠᱚᱣᱟ ᱟᱨ ᱤᱧ ᱫᱚ ᱵᱟᱹᱧ ᱧᱮᱞ ᱟᱠᱟᱫ ᱠᱚᱣᱟ᱾ ᱟᱭᱢᱟ ᱪᱮᱫ ᱠᱚᱪᱚ ᱦᱟᱡᱟᱨ ᱜᱚᱴᱮᱡ ᱯᱟᱲᱦᱟᱜ ᱠᱚᱨᱮᱱᱟᱜ ᱨᱚᱲ ᱠᱮᱫ ᱞᱮᱭᱟ᱾ ᱮᱱ ᱨᱮᱦᱚᱸ ᱟᱞᱮ ᱚᱱᱟ ᱵᱟᱞᱮ ᱟᱥᱠᱮᱛ ᱛᱟᱦᱮᱸ, ᱢᱟ ᱪᱤᱠᱟᱹᱭᱟᱢ, ᱟᱞᱮ ᱫᱚᱞᱮ ᱞᱮᱞᱦᱟ ᱜᱮᱭᱟ, ᱫᱩᱸᱫᱷᱤ ᱞᱮᱞᱦᱟ ᱜᱮᱭᱟᱞᱮ, ᱵᱟᱞᱮ ᱵᱟᱰᱟᱭᱟ ᱯᱟᱲᱦᱟᱣ᱾ ᱟᱫᱚ ᱱᱚᱣᱟ ᱠᱟᱛᱷᱟ ᱫᱚ ᱡᱚᱛᱚ ᱫᱚ ᱟᱹᱣᱲᱤᱭᱟᱜ ᱠᱟᱱ ᱜᱮᱭᱟ᱾ ᱩᱱᱤ ᱫᱚ ᱵᱚᱞᱮ ᱢᱤᱫᱴᱮᱱ ᱟᱞᱮᱭᱟᱜ ᱤᱭᱟᱹᱭ ᱪᱟᱞᱟᱣ ᱞᱟᱹᱜᱤᱫ, ᱵᱚᱞᱮ ᱚᱯᱚᱢᱟᱱ ᱪᱤᱠᱟᱛᱮ ᱪᱟᱞᱟᱜᱼᱟ᱾ ᱟᱨ ᱱᱤᱛ ᱦᱚᱸ ᱡᱮ ᱵᱚᱞᱮ ᱢᱮᱱᱫᱟ, ᱱᱩᱭ ᱠᱩᱲᱤᱭᱟᱜ ᱡᱤᱱᱫᱟᱹᱜᱤᱧ ᱵᱟᱹᱲᱤᱡ ᱛᱟᱭᱟ᱾ ᱦᱮᱸ, ᱚᱱᱟ ᱠᱟᱛᱷᱟ ᱵᱚᱞᱮ ᱤᱧᱟᱹᱜ ᱡᱤᱱᱫᱟᱹᱜᱤ ᱵᱟᱹᱲᱤᱡᱟ᱾ ᱛᱚ ᱭᱟᱨ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫᱟ, ᱟᱨ ᱵᱷᱤᱰᱤᱭᱳ ᱠᱞᱤᱯ ᱨᱮ ᱚᱠᱟ ᱞᱮᱠᱟ ᱵᱚᱭᱟᱱ ᱠᱤᱱ ᱮᱢ ᱠᱮᱫᱟ, ᱱᱚᱣᱟ ᱦᱚᱸ ᱯᱮ ᱧᱮᱞ ᱠᱮᱜᱼᱟ᱾ ᱛᱚ ᱱᱚᱣᱟ ᱠᱚ ᱵᱚᱭᱟᱱ ᱧᱮᱞ ᱠᱟᱛᱮ ᱛᱚ ᱚᱠᱟᱴᱟᱜ ᱜᱟᱞᱟᱛ ᱟᱨ ᱚᱠᱟᱴᱟᱜ ᱥᱟᱹᱦᱤ, ᱚᱱᱟ ᱫᱚ ᱟᱯᱮ ᱜᱮ ᱵᱤᱪᱟᱹᱨ ᱛᱟᱵᱚᱱ ᱯᱮ᱾ ᱠᱟᱨᱚᱱ ᱪᱮᱫᱟᱜ ᱥᱮ ᱟᱯᱮ ᱯᱮ ᱵᱩᱡᱷᱟᱹᱣ ᱠᱮᱫ ᱜᱮᱭᱟ ᱡᱮ ᱵᱚᱞᱮ ᱚᱠᱟᱴᱟᱜ ᱥᱟᱹᱦᱤ ᱟᱨ ᱚᱠᱟᱴᱟᱜ ᱜᱟᱞᱟᱛ᱾ ᱟᱯᱮ ᱥᱯᱚᱥᱴᱚ ᱵᱷᱟᱵᱮ ᱯᱮ ᱵᱩᱡᱷᱟᱹᱣ ᱠᱮᱫᱟ ᱡᱮ ᱵᱚᱞᱮ ᱩᱱᱤ ᱡᱟᱦᱟᱸᱭ ᱥᱟᱞᱤᱱᱤ ᱴᱩᱰᱩ ᱟᱡ ᱮ ᱞᱟᱹᱭ ᱠᱮᱫᱟ ᱟᱭᱟᱜ ᱵᱚᱭᱟᱱ, ᱟᱨ ᱡᱟᱦᱟᱸᱭ ᱨᱟᱥᱵᱤᱞᱤ ᱢᱩᱨᱢᱩ ᱡᱟᱦᱟᱸ ᱩᱱᱤ ᱦᱚᱸ ᱟᱭᱟᱜ ᱵᱚᱭᱟᱱ ᱮ ᱞᱟᱹᱭ ᱠᱮᱫᱟ᱾ ᱛᱚ ᱟᱸᱡᱚᱢ ᱠᱮᱫ ᱜᱮᱭᱟ ᱯᱮ᱾ ᱛᱚ ᱭᱟᱨ ᱜᱟᱛᱮ ᱠᱚ, ᱚᱠᱚᱭᱴᱟᱜ ᱠᱟᱱᱟ ᱥᱟᱹᱦᱤ ᱟᱨ ᱚᱠᱚᱭᱴᱟᱜ ᱜᱟᱞᱟᱛ, ᱛᱷᱚᱲᱟ ᱠᱚᱢᱮᱱᱴ ᱨᱮᱯᱮ ᱵᱟᱲᱟᱭ ᱦᱚᱪᱚᱧ ᱛᱟᱵᱚᱱᱟ, ᱟᱨ ᱦᱚᱪᱚᱧᱟ, ᱚᱱᱟ ᱦᱤᱥᱟᱹᱵ ᱞᱮᱠᱟᱛᱮ ᱤᱧ ᱫᱚ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫᱟ, ᱟᱨ ᱱᱮᱠᱥᱴ ᱵᱷᱤᱰᱤᱭᱳ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾